ᱠᱚᱣᱟ ᱥᱟᱛᱤ᱾ ᱟᱨ ᱱᱤᱛᱚᱜ ᱵᱟᱯᱞᱟ ᱦᱟᱸᱜ ᱤᱧ ᱢᱮᱛᱟᱭ ᱠᱟᱱᱟ, ᱪᱤᱞᱤ ᱵᱤᱫᱷᱣᱟ ᱟᱭᱳ ᱦᱚᱲᱮ ᱩᱱ ᱢᱟᱨᱟᱝ ᱡᱟᱹᱨᱥᱤ ᱫᱚᱭ ᱨᱤᱠᱟᱹᱭᱟ, ᱞᱟᱹᱭᱟᱢ ᱠᱟᱹᱱᱟᱹᱧ, ᱰᱤᱜᱽᱨᱤ ᱛᱮ ᱵᱟᱭ ᱴᱟᱱᱟᱣ ᱛᱟᱹᱞᱤᱧᱟ᱾ ᱨᱮᱵᱮᱱ ᱱᱩᱭ ᱞᱟᱹᱭᱟ, ᱵᱚᱞᱮ ᱦᱤᱛᱤᱭᱟᱹ ᱠᱟᱹᱢᱤ ᱫᱚ ᱦᱮᱡ ᱠᱚᱫᱚ ᱛᱚᱣᱟ ᱥᱟᱛᱤ᱾ ᱪᱮᱫ ᱛᱮ ᱵᱮᱪᱟᱨᱟ ᱫᱚ ᱦᱚᱲᱤᱧ ᱵᱮᱸᱜᱮᱫ ᱵᱟᱲᱟᱭᱮᱫ ᱠᱚᱣᱟ, ᱯᱟᱥᱮ ᱛᱮᱠᱚ ᱧᱮᱞᱮᱧ ᱠᱟᱱᱟ᱾ ᱥᱤᱫᱷᱟᱹ ᱛᱮ ᱞᱟᱹᱭ ᱠᱟᱱᱟ, ᱡᱟᱹᱯᱤᱫ ᱩᱨᱤ ᱠᱟᱛᱮ ᱛᱚᱣᱟ ᱥᱟᱵ ᱤᱧ ᱪᱟᱞᱟᱣ ᱮᱱᱟ᱾ ᱟᱹᱣᱨᱤᱭᱟᱹ ᱥᱟᱞᱟᱜ ᱤᱧ ᱮᱴᱟᱜ ᱠᱚ ᱥᱟᱵᱮᱫ ᱠᱟᱱ ᱜᱮᱭᱟ, ᱵᱟᱹᱧ ᱥᱟᱵ ᱥᱟᱢᱴᱟᱣ ᱠᱮᱫᱮ᱾ ᱨᱚᱜᱽᱞᱟ ᱦᱟᱥᱟ ᱢᱮᱛᱟᱭ ᱠᱟᱱᱟ, ᱤᱧᱟᱹᱜ ᱛᱚᱣᱟ ᱫᱚ ᱵᱟᱝ, ᱚᱱᱟ ᱰᱤᱯᱪᱤ ᱨᱮ ᱰᱤᱯᱤ ᱞᱮᱠᱟ ᱚᱱᱟ ᱛᱚᱣᱟ ᱥᱟᱵ ᱠᱟᱛᱮ ᱯᱷᱮᱰ ᱠᱮᱫᱟ, ᱨᱟᱪᱟ ᱛᱮ ᱪᱟᱞᱟᱣ ᱮᱱᱟ᱾ ᱦᱮᱸᱫᱟᱭᱟ ᱵᱚᱠᱟ᱾ ᱚᱠᱚᱭ ᱟᱫᱚ ᱵᱟᱢ ᱠᱩᱞᱤᱭᱟ ᱚᱱᱟ ᱰᱤᱯᱪᱤ ᱨᱮᱭᱟᱜ ᱛᱚᱣᱟᱧ ᱥᱟᱵ ᱛᱟᱢᱟ ᱥᱮ? ᱟᱨ ᱤᱧ ᱵᱟᱰᱟᱭ ᱠᱟᱱᱟ ᱡᱮ ᱚᱱᱟ ᱰᱤᱯᱪᱤ ᱨᱮ ᱛᱚᱣᱟ ᱢᱮᱱᱟᱜᱼᱟ, ᱪᱮᱫᱟᱜ ᱢᱮᱛᱟᱹᱧ ᱠᱟᱱᱟ ᱛᱚᱣᱟ ᱥᱟᱵ ᱛᱤᱧ ᱢᱮ? ᱵᱟᱝ ᱢᱮᱱᱟ ᱰᱤᱯᱪᱤ ᱨᱮ ᱚᱱᱟ ᱯᱷᱮᱰ ᱠᱟᱹᱛᱤᱧ ᱢᱮ, ᱨᱟᱪᱟ ᱛᱮ ᱩᱥᱩᱨ ᱠᱟᱹᱫᱤᱧᱟ᱾ ᱤᱧ ᱢᱟ ᱦᱟᱱᱮ ᱦᱚᱲᱢᱚ ᱛᱚᱣᱟᱧ ᱵᱩᱡᱷᱟᱹᱣ ᱠᱟᱜ᱾ ᱵᱟᱯᱞᱟ ᱥᱟᱨᱟ ᱚᱱᱟᱛᱤᱧ ᱢᱮᱱᱟ, ᱜᱚᱜᱚ ᱡᱚᱱᱟ ᱟᱭᱳ ᱦᱚᱲ ᱮᱠᱟᱞᱛᱮ ᱴᱷᱤᱠᱟᱹᱱ ᱴᱷᱤᱠᱟᱹᱱ ᱞᱟᱹᱭ ᱯᱮ, ᱜᱚᱞᱯᱚᱭ ᱯᱮ, ᱟᱨ ᱵᱟᱝᱠᱷᱟᱱ ᱥᱟᱱᱟᱢ ᱵᱟᱵᱟ ᱦᱚᱲ ᱯᱮ ᱫᱟᱞ ᱜᱚᱡ ᱪᱟᱵᱟ ᱠᱚᱣᱟ᱾ ᱟᱢᱟᱜ ᱵᱷᱟᱹᱜᱤ ᱫᱚ ᱮᱴᱟᱜ ᱜᱮᱛᱟᱢᱟ, ᱚᱱᱟ ᱛᱮᱜᱮ ᱟᱢ ᱜᱚᱜᱚ ᱫᱚ ᱪᱚᱭᱞᱚ ᱨᱮ ᱧᱩᱛᱩᱢ ᱞᱮᱫ ᱢᱮᱭᱟ᱾ ᱟᱞᱚᱢ ᱢᱮᱱᱟ, ᱟᱞᱚᱢ ᱢᱮᱱᱟ, ᱟᱹᱰᱤ ᱡᱳᱨ ᱢᱩᱴᱷᱟᱹᱱ ᱡᱚᱱᱚᱢ ᱠᱟᱱᱟ᱾ ᱟᱭᱳ ᱜᱚ, ᱡᱮ ᱢᱮᱱᱟ, ᱡᱳᱨ ᱢᱩᱴᱷᱟᱹᱱ ᱡᱚᱱᱚᱢ ᱠᱟᱱᱟ, ᱤᱧ ᱡᱚᱱᱚᱢ ᱨᱮ ᱦᱟᱹᱱᱤ, ᱦᱟᱹᱱᱤ ᱛᱟᱭ ᱜᱚᱜᱚ ᱦᱚᱸᱭ ᱦᱮᱡ ᱞᱮᱱᱟ, ᱤᱧ ᱜᱚᱜᱚ ᱦᱚᱸᱭ ᱦᱮᱡ ᱞᱮᱱᱟ᱾ ᱦᱟᱹᱱᱤ, ᱦᱟᱹᱱᱤ, ᱦᱟᱹᱱᱤ ᱢᱩᱨᱢᱩ ᱟᱡ ᱜᱚᱜᱚ᱾ ᱪᱤᱞᱤ ᱩᱱᱤ ᱵᱤᱫᱩᱣᱟᱹ ᱟᱭᱳ? ᱢᱩᱨᱢᱩ ᱟᱡ ᱜᱚᱜᱚ, ᱩᱱᱤᱭᱟᱜ ᱡᱚᱱᱚᱢ ᱨᱮ ᱦᱮᱡ ᱞᱮᱱᱟ᱾ ᱪᱟᱞᱟᱣ ᱩᱱᱤ ᱵᱤᱫᱩᱣᱟᱹ ᱟᱭᱳ, ᱤᱧ ᱜᱚᱜᱚ ᱞᱟᱡ ᱵᱟᱝ ᱤᱥᱠᱤᱨ ᱠᱟᱛᱮ ᱦᱟᱱᱮ ᱦᱚᱴᱚᱜ ᱭᱟ ᱢᱤᱜᱩ ᱪᱤᱠᱟ᱾ ᱟᱫᱚ ᱤᱧ ᱫᱚ ᱪᱮᱫ ᱡᱟᱦᱟᱸ ᱞᱟᱹᱴᱩ ᱠᱚ ᱱᱟᱥᱩ ᱩᱰᱩᱠ ᱤᱧᱟ᱾ ᱞᱟᱹᱭᱟ ᱵᱚᱞᱮ ᱪᱮᱫ ᱤᱧ ᱞᱟᱹᱭᱟᱢ ᱠᱟᱱᱟ, ᱤᱧ ᱜᱚᱜᱚ ᱯᱟᱥᱮ ᱵᱟᱝ ᱞᱟᱡ ᱫᱟᱭ᱾ ᱮᱠᱟᱞᱛᱮ ᱞᱟᱹᱴᱩ ᱢᱩᱫᱚᱞ ᱨᱮ ᱵᱮᱸᱜᱮᱫ ᱠᱮᱜᱼᱟ᱾ ᱤᱧ ᱵᱟᱵᱟ ᱞᱟᱹᱭᱟ ᱵᱚᱞᱮ ᱰᱟᱠᱛᱚᱨ ᱮ ᱯᱷᱳᱱ ᱟᱫᱮᱭᱟ᱾ ᱩᱱᱤ ᱵᱤᱫᱩᱣᱟᱹ ᱰᱟᱠᱛᱚᱨ ᱦᱚᱸ ᱚᱠᱟ ᱠᱚᱨᱮ ᱛᱷᱤᱨᱟᱹ ᱪᱷᱚᱲᱚᱠ ᱠᱮᱫᱮᱧ, ᱴᱷᱟᱠ ᱴᱷᱚᱠ ᱠᱮᱫᱮᱧ, ᱛᱤᱭᱟᱹᱜ ᱠᱚᱭᱚᱜ ᱠᱮᱫᱮᱧ᱾ ᱢᱮᱱᱮ ᱠᱟᱹᱱᱟᱹᱧ, "ᱱᱟᱦᱤ ᱦᱳᱜᱟ, ᱱᱟᱦᱤ ᱦᱳᱜᱟ᱾" ᱤᱧ ᱢᱟ ᱞᱟᱡ ᱵᱷᱤᱛᱨᱤ ᱠᱷᱚᱱ ᱢᱟᱧ ᱟᱸᱡᱚᱢᱮᱫ ᱠᱟᱱ᱾ ᱪᱮᱫ ᱟᱪᱪᱷᱟ ᱵᱤᱱᱟ ᱟᱥᱚᱨ ᱜᱤᱫᱽᱨᱟᱹ ᱫᱚ ᱵᱟᱢ ᱟᱸᱡᱚᱢᱟ? ᱩᱱᱤ ᱫᱚ ᱢᱮᱱᱫᱟ, "ᱱᱟᱦᱤ ᱦᱳᱜᱟ᱾" ᱤᱧ ᱢᱟᱧ ᱵᱩᱡᱷᱟᱹᱣ ᱠᱟᱱ, ᱤᱧ ᱜᱚᱜᱚ ᱠᱚ ᱮᱜᱮᱨ ᱠᱟᱱᱟ, ᱨᱚᱜᱟ ᱨᱚᱜᱟ᱾ ᱫᱟᱹᱲ ᱥᱟᱞᱟ᱾ ᱞᱟᱹᱭᱟ ᱠᱚ ᱤᱧ ᱜᱤᱫᱽᱨᱟᱹ ᱫᱚ ᱵᱷᱤᱛᱨᱤ ᱨᱮ ᱤᱧ ᱜᱚᱜᱚ ᱯᱟᱸᱡᱽᱨᱟ ᱢᱟᱨ ᱯᱚᱥᱟᱭ᱾ ᱛᱟᱭᱚᱢ ᱛᱮ ᱢᱮᱱᱮᱫ ᱠᱟᱱᱟ, ᱵᱟᱰᱟᱭ ᱦᱩᱭᱩᱜᱼᱟ᱾ ᱵᱟᱭ ᱡᱚᱱᱚᱢᱚᱜᱼᱟ᱾ ᱨᱟᱺᱪᱤ ᱵᱟᱡᱟᱨ ᱤᱫᱤ ᱦᱩᱭᱩᱜᱼᱟ᱾ ᱤᱧ ᱫᱚ ᱩᱱᱤ ᱜᱮ ᱤᱧ ᱫᱚ ᱵᱟᱹᱧ ᱛᱷᱤᱭᱟᱹ ᱦᱟᱹᱥᱩ ᱠᱮᱫᱮᱭᱟ᱾ ᱞᱟᱹᱭᱟᱢ ᱠᱟᱹᱱᱟᱹᱧ, ᱤᱧ ᱵᱟᱵᱟᱭ ᱠᱟᱱ ᱛᱟᱦᱮᱱᱟ, ᱥᱚᱨᱠᱟᱨᱤ ᱜᱟᱹᱰᱤ ᱯᱷᱳᱱ ᱠᱮᱜᱼᱟ᱾ ᱚᱱᱮ ᱪᱮᱫ ᱜᱟᱹᱰᱤ ᱠᱚ ᱢᱮᱱᱟᱭᱟ? ᱚᱱᱮ ᱩᱭᱩᱝ, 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 ᱟᱞᱮ ᱚᱱᱟ ᱩᱭᱩᱝ ᱧᱟᱢ ᱵᱟᱲᱟ ᱠᱮᱫ᱾ ᱦᱮᱸ? ᱵᱤᱫᱷᱣᱟᱹ ᱜᱟᱹᱰᱤ ᱦᱚᱸ ᱚᱠᱟ ᱴᱷᱮᱱ ᱢᱮᱱ ᱠᱮᱫᱟ ᱛᱮ, ᱩᱭᱩᱝ, ᱩᱭᱩᱝ ᱛᱮ ᱦᱮᱡ ᱟᱞᱮ ᱚᱱᱟ ᱩᱭᱩᱝ ᱧᱟᱢ ᱠᱮᱫ᱾ ᱤᱧ ᱫᱚ ᱚᱱᱟ ᱫᱮᱡ ᱠᱮᱫᱮᱭᱟ ᱠᱚ, ᱢᱚᱲᱟ ᱠᱮᱫᱮᱭᱟ ᱠᱚ ᱚᱱᱟ᱾ ᱦᱮᱱᱟᱭᱟ? ᱟᱪᱪᱷᱟ, ᱟᱢ ᱢᱟ ᱵᱚᱞᱮ ᱰᱟᱠᱛᱚᱨ ᱠᱚ ᱩᱰᱩᱠ ᱠᱟᱜ ᱢᱮ ᱛᱮ ᱢᱟ ᱰᱟᱠᱛᱚᱨ ᱵᱚᱞᱮᱢ ᱧᱟᱢ ᱠᱮᱫᱟ? ᱦᱮᱸ, ᱞᱟᱹᱭᱟᱢ ᱠᱟᱹᱱᱟᱹᱧ, ᱤᱧ ᱫᱚ ᱠᱟᱱ ᱛᱟᱦᱮᱱᱟ, ᱦᱟᱹᱲᱩᱵ ᱦᱟᱹᱲᱩᱵ ᱴᱷᱮᱡ ᱠᱟᱱ ᱛᱟᱦᱮᱸ, ᱜᱟᱡᱟᱲ ᱜᱮ, ᱚᱱᱟ ᱨᱳᱰ ᱨᱮ ᱵᱟᱠᱚ ᱵᱮᱱᱟᱣ ᱠᱟᱜᱼᱟ᱾ ᱚᱱᱮ ᱟᱫᱚᱢ ᱴᱷᱮᱡ ᱜᱟᱹᱰᱤ ᱴᱷᱮᱡ ᱟᱹᱰᱤ ᱜᱷᱟᱹᱲᱤᱡ ᱪᱟᱞᱟᱜ ᱱᱚᱜᱼᱚ ᱱᱚᱝᱠᱟ ᱠᱟᱛᱮ᱾ ᱟᱫᱚᱢ ᱴᱷᱮᱡ ᱢᱟ ᱵᱮᱪᱟᱨᱟ ᱱᱚᱜᱼᱚ ᱱᱚᱝᱠᱟ ᱛᱟᱵᱚ᱾ ᱚᱱᱟ ᱢᱚᱴᱟ ᱧᱚᱜ ᱴᱷᱮᱡ ᱫᱚ ᱚᱱᱟ ᱫᱚ ᱭᱟ, ᱚᱱᱟ ᱫᱚ ᱮᱴᱟᱜ, ᱚᱱᱟ ᱭᱟ, ᱦᱚᱲ ᱩᱫᱩᱜ ᱩᱫᱩᱜ ᱛᱟᱦᱮᱸ᱾ ᱦᱳᱭ᱾ ᱱᱚᱜᱼᱚ ᱱᱚᱝᱠᱟ, ᱱᱚᱜᱼᱚ ᱱᱚᱝᱠᱟ᱾ ᱞᱟᱹᱭᱟᱢ ᱠᱟᱹᱱᱟᱹᱧ᱾ ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱞᱟᱹᱭᱟᱢ ᱠᱟᱹᱱᱟᱹᱧ, ᱤᱧ ᱫᱚ ᱛᱟᱣᱟ ᱛᱷᱟᱠᱟᱣ ᱠᱟᱱᱟ, ᱤᱧ ᱦᱚᱸ ᱞᱟᱹᱭᱟᱢ ᱠᱟᱹᱱᱟᱹᱧ, ᱵᱷᱤᱛᱨᱤ ᱨᱮ ᱦᱟᱱᱟ ᱯᱟᱸᱡᱽᱨᱟ, ᱦᱟᱱᱟ ᱯᱟᱸᱡᱽᱨᱟ, ᱱᱚᱣᱟ ᱯᱟᱸᱡᱽᱨᱟ᱾ ᱞᱟᱹᱭᱟᱢ ᱠᱟᱹᱱᱟᱹᱧ, ᱮᱠᱟᱞᱛᱮ ᱫᱩᱲᱩᱵ ᱞᱟᱸᱜᱟ ᱪᱟᱵᱟᱭᱮᱱᱟ᱾ ᱮᱠᱟᱞᱛᱮ ᱤᱧ ᱫᱚᱠᱚ ᱟᱥᱠᱮᱛ ᱛᱮ ᱢᱮᱱᱫᱟ, ᱤᱧ ᱛᱮ ᱢᱮᱱᱫᱟ, ᱦᱩᱭ ᱜᱚᱫᱚᱜ ᱢᱮ ᱠᱚᱲᱟ ᱠᱟᱱᱟ ᱥᱮ ᱠᱩᱲᱤ ᱠᱟᱱᱟ᱾ ᱢᱟ ᱵᱷᱤᱛᱨᱤ ᱠᱚ ᱚᱱᱠᱟ ᱦᱟᱹᱯᱟᱹᱭ ᱠᱚ ᱨᱟᱺᱪᱤ ᱵᱟᱡᱟᱨ ᱛᱤᱭᱟᱹᱜ ᱦᱚᱪᱚᱣᱟᱜ ᱢᱮ᱾ ᱢᱟ ᱵᱷᱤᱛᱨᱤ ᱠᱚ ᱚᱱᱠᱟ ᱨᱟᱺᱪᱤ ᱵᱟᱡᱟᱨ ᱨᱮ ᱛᱤᱭᱟᱹᱜ ᱠᱮᱜᱼᱟ ᱞᱮ, ᱰᱟᱠᱛᱚᱨ ᱢᱟ ᱦᱟᱸᱰᱮ ᱥᱮᱱ ᱠᱟᱛᱮ ᱞᱟᱹᱭᱟ, ᱱᱩᱱᱟᱹᱜ ᱢᱟᱨᱟᱝ ᱪᱩᱨᱤᱭᱟᱭ ᱥᱟᱵ ᱟᱹᱜᱩᱭ ᱠᱟᱱᱟ, ᱧᱮᱞᱮ ᱠᱟᱱ᱾ ᱩᱭᱩᱝ ᱟᱠᱟᱫ ᱟᱹᱧ ᱵᱤᱪᱟᱨᱟ, ᱵᱟᱢ ᱧᱮᱞ ᱧᱟᱢᱮᱭᱟ? ᱥᱟᱹᱨᱤᱱᱟᱜ, ᱚᱠᱟ ᱵᱷᱤᱛᱨᱤ ᱠᱷᱚᱱ ᱩᱭᱩᱝ ᱟᱠᱟᱫᱼᱟ᱾ ᱢᱤᱫ ᱛᱮ ᱩᱱᱤ ᱵᱚᱛᱚᱨ ᱛᱮ ᱤᱧ ᱵᱟᱵᱟ ᱯᱟᱸᱡᱽᱨᱟ ᱨᱮᱧ ᱚᱨ ᱩᱨᱤᱡ ᱟᱠᱟᱱᱟ, ᱢᱮᱱᱫᱟ ᱵᱟᱹᱧ ᱩᱰᱩᱠᱚᱜᱼᱟ᱾ ᱚᱠᱚᱭ ᱵᱟᱰᱟᱭᱟ, ᱥᱟᱛᱟᱢ ᱨᱮ ᱩᱱᱟᱹᱜ ᱪᱚᱨᱚᱠ ᱪᱚᱨᱚᱠ ᱠᱩᱲᱤ ᱠᱚ ᱛᱟᱦᱮᱱᱟ, ᱱᱚᱜᱼᱚ ᱱᱚᱛᱮ ᱮᱥᱠᱟᱨ ᱯᱩᱸᱰ ᱜᱮᱠᱚ ᱧᱮᱞᱚᱜ ᱠᱟᱱᱟ, ᱮᱠᱫᱚᱢ ᱰᱷᱤᱯᱠᱤ ᱞᱮᱵᱮᱫ ᱞᱮᱠᱟ ᱠᱚ ᱦᱤᱡᱩᱜ ᱠᱟᱱᱟ᱾ ᱟᱨᱮ ᱵᱟᱵᱟ ᱨᱮ ᱵᱟᱵᱟ᱾ ᱞᱟᱹᱭᱟᱢ ᱠᱟᱹᱱᱟᱹᱧ, ᱩᱱᱠᱤᱱ ᱠᱩᱲᱤ ᱧᱮᱞᱛᱮ ᱞᱟᱹᱭᱟᱢ ᱠᱟᱹᱱᱟᱹᱧ, ᱥᱟᱥᱟᱝ ᱠᱚ ᱰᱷᱮᱨ ᱠᱟᱜ, ᱯᱩᱸᱰ ᱜᱮ ᱪᱮᱫ ᱫᱚ ᱩᱰᱩᱠ ᱮᱱᱟ᱾ ᱞᱟᱹᱭᱟᱢ ᱠᱟᱹᱱᱟᱹᱧ, ᱮᱠᱟᱞᱛᱮ ᱰᱟᱠᱛᱚᱨ ᱢᱮᱱ ᱠᱮᱫᱟ, "ᱦᱳ ᱜᱟᱭᱟ᱾" ᱤᱧ ᱵᱟᱵᱟ ᱢᱮᱱ ᱠᱮᱫᱟ, "ᱠᱭᱟ ᱦᱳ ᱜᱟᱭᱟ?" ᱤᱧ ᱫᱚᱧ ᱢᱮᱛᱟ ᱠᱮᱫᱟ, "ᱟᱹᱰᱤᱭᱟᱹ ᱦᱳ ᱜᱟᱭᱟ᱾" ᱚᱱᱮ ᱚᱱᱠᱟᱧ ᱡᱚᱱᱚᱢ ᱠᱟᱱᱟ ᱜᱳ᱾ ᱟᱪᱪᱷᱟ, ᱰᱟᱠᱛᱚᱨ ᱢᱟᱭ ᱧᱮᱞ ᱧᱟᱢ ᱠᱮᱫ᱾ ᱟᱢ ᱮᱱᱠᱷᱟᱱ ᱪᱮᱫ ᱮᱢ ᱪᱤᱠᱟᱹᱭᱟ? ᱞᱟᱹᱭ ᱢᱮ᱾ ᱤᱧ ᱫᱚ ᱪᱮᱫ ᱤᱧ ᱪᱤᱠᱟᱹᱭᱟ? ᱦᱳᱭ᱾ ᱚᱱᱟ ᱠᱚᱨᱮ ᱩᱱᱠᱩ ᱜᱩᱰᱩᱧ ᱧᱮᱞ ᱵᱟᱲᱟ ᱠᱚᱣᱟ᱾ ᱦᱮᱸ, ᱜᱩᱰᱩ ᱢᱟᱠᱚ ᱵᱷᱩᱜᱟᱹᱜ ᱫᱚ ᱟᱞᱚᱢ ᱞᱟᱭ᱾ ᱞᱟᱡᱟᱣ ᱨᱮᱱᱟᱜ ᱠᱟᱹᱢᱤ ᱠᱟᱱᱟ, ᱯᱷᱳᱴᱳ ᱵᱟᱝ ᱞᱟ ᱠᱟᱛᱮ, ᱵᱷᱩᱜᱟᱹᱜ ᱵᱟᱝ ᱞᱟ ᱠᱟᱛᱮ ᱜᱩᱰᱩ ᱥᱚᱵᱚᱜ ᱠᱚᱣᱟ᱾ ᱭᱟ, ᱰᱟᱭᱨᱮᱠᱴ ᱧᱟᱢ ᱠᱚᱣᱟ ᱜᱚᱴᱚᱱ᱾ ᱥᱟᱞᱟ ᱢᱤᱫ ᱫᱤᱱ ᱢᱮᱛᱟ ᱫᱮᱭᱟ, "ᱩᱱᱤ ᱥᱟᱹᱨᱤᱫᱟᱜ ᱯᱟᱴᱟᱣ ᱟᱹᱧ ᱢᱮ᱾" ᱥᱟᱞᱟ ᱠᱟᱛᱷᱟ ᱛᱮ ᱵᱟᱝ ᱯᱟᱴᱟᱣ ᱠᱟᱛᱮ ᱪᱟᱭᱱᱟᱢ ᱥᱮᱫ ᱫᱤᱯᱤᱞ ᱤᱫᱤ ᱠᱟᱛᱮ ᱯᱚᱪᱚᱨ ᱯᱟᱴᱟᱣ ᱠᱟᱫᱮᱭᱟ᱾ ᱦᱮᱸ? ᱡᱟᱦᱟᱸᱭ ᱠᱩᱲᱤ ᱵᱟᱠᱚ ᱯᱟᱴᱟᱜᱼᱟ᱾ ᱥᱟᱞᱟ ᱤᱱᱟᱹ ᱛᱟᱭᱚᱢ ᱤᱧ ᱢᱮᱛᱟᱭ ᱠᱟᱱᱟ, "ᱥᱮᱨᱮᱧ ᱟᱭ ᱢᱮ᱾ ᱮᱠᱟᱞ ᱛᱮ ᱪᱚᱨᱚᱠ ᱪᱤᱠᱟᱹᱲ ᱵᱟᱞᱟ ᱥᱮᱨᱮᱧ ᱟᱭ ᱢᱮ, ᱥᱚᱢᱟᱡᱽ ᱤᱫᱤ ᱵᱟᱞᱟ ᱥᱮᱨᱮᱧ ᱟᱭ ᱢᱮ᱾" ᱮᱠᱟᱞᱮ ᱥᱮᱨᱮᱧᱟ ᱦᱚᱱᱟ, "ᱟᱢᱮᱢ ᱜᱟᱹᱥᱤᱡᱟ, ᱤᱧᱮᱢ ᱡᱚᱥᱮᱭᱟ᱾" ᱱᱚᱜᱼᱚᱭ ᱦᱮᱨᱮᱞᱟ ᱥᱮᱨᱮᱧ ᱠᱟᱱᱟ ᱱᱚᱣᱟ ᱫᱚ᱾ ᱟᱢᱮᱢ ᱜᱟᱹᱥᱤᱡᱟ ᱵᱟᱹᱦᱩ ᱢᱟ, ᱤᱧᱮᱢ ᱡᱚᱥᱮᱭᱟ, ᱤᱧ ᱜᱤᱧ ᱨᱟᱥᱤᱭᱟ ᱢᱟ᱾ ᱠᱩᱴᱤ ᱠᱩᱴᱤᱢ ᱵᱟᱪᱷᱟᱣ ᱢᱟ᱾ ᱮᱭᱟ, ᱟᱞᱚᱢ ᱞᱟᱡᱟᱣ ᱦᱚᱪᱚᱭᱤᱧᱟ᱾ ᱟᱞᱚᱢ ᱞᱟᱡᱟᱜᱼᱟ, ᱚᱱᱟ ᱯᱮᱱᱴ ᱢᱟ ᱵᱷᱤᱛᱨᱤ ᱨᱮ ᱟᱨ ᱚᱠᱟ ᱨᱮᱢ ᱞᱟᱡᱟᱜ ᱠᱟᱱᱟ? ᱦᱮᱸ? ᱥᱟᱞᱟ, ᱩᱱᱤ ᱡᱟᱛᱮ ᱛᱮ ᱞᱟᱹᱭᱟ ᱵᱚᱞᱮ ᱥᱩᱨᱩᱡᱽ ᱢᱩᱱᱤᱭᱟ ᱥᱟᱞᱣᱟᱨ ᱥᱩᱴ ᱟᱹᱛᱠᱤᱨ ᱠᱟᱛᱮ ᱡᱟᱦᱟᱸ ᱛᱟᱹᱠᱤ ᱠᱚ ᱟᱹᱛᱠᱤᱨ ᱠᱟᱛᱮ ᱱᱚᱜᱼᱚᱭ᱾ ᱱᱚᱣᱟ ᱦᱚᱸ ᱞᱟᱹᱭ ᱠᱟᱱᱟ, ᱚᱠᱟ ᱨᱮᱧ ᱦᱚᱨᱚᱜ ᱠᱮᱜᱼᱟ, ᱩᱱᱤ ᱫᱚ ᱟᱫᱚ ᱫᱚᱭ ᱵᱟᱨ ᱠᱟᱭ ᱧᱮᱞ ᱠᱮᱫᱮᱭᱟ ᱞᱮ ᱠᱚᱭᱚᱜ᱾ ᱦᱩᱴᱩᱢ ᱠᱟᱛᱮ ᱦᱩᱴᱤ ᱠᱟᱛᱮ ᱱᱚᱣᱟ ᱨᱮ ᱵᱟᱭ ᱠᱮᱫᱤᱧᱟ ᱞᱮ ᱠᱟᱱᱟ, ᱥᱟᱹᱨᱫᱤ ᱡᱷᱚᱞᱟ ᱞᱮᱠᱟ ᱠᱤᱨᱤᱧ ᱤᱫᱤ ᱠᱟᱛᱮ ᱢᱟᱨᱮ ᱠᱟᱛᱷᱟ᱾ ᱦᱮᱸ? ᱪᱟᱞᱟᱜ᱾ ᱚᱱᱟ ᱵᱟᱫ ᱠᱟᱛᱮ ᱞᱟᱹᱭ ᱟᱯᱮ ᱢᱮᱛᱟᱭ ᱠᱟᱹᱱᱟᱹᱧ, ᱮᱴᱟᱜᱟᱜ ᱠᱤᱨᱤᱧ ᱟᱭ ᱢᱮ᱾ ᱠᱩᱱᱟᱹᱢᱤ ᱵᱟᱞᱟ ᱥᱮᱨᱮᱧ ᱟᱭ ᱢᱮ᱾ ᱮᱱᱠᱷᱟᱱ ᱦᱟᱱᱮ ᱠᱩᱱᱟᱹᱢᱤ ᱵᱟᱞᱟ ᱥᱮᱨᱮᱧ ᱟᱭ ᱠᱟᱱᱟ᱾ ᱮ ᱠᱩᱱᱟᱹᱢᱤᱢ ᱤᱡᱤᱡ ᱠᱟᱱᱟ, ᱤᱧᱟᱹᱜ ᱫᱮᱭᱟ ᱨᱮᱢ ᱦᱤᱸᱠᱤᱡ ᱠᱟᱱᱟ᱾ ᱮ ᱠᱩᱱᱟᱹᱢᱤᱢ ᱤᱡᱤᱡ ᱠᱟᱱᱟ, ᱤᱧᱟᱹᱜ ᱫᱮᱭᱟ ᱨᱮᱢ ᱦᱤᱸᱠᱤᱡ ᱠᱟᱱᱟ᱾ ᱟᱪᱪᱷᱟ, ᱴᱷᱤᱠ ᱜᱮᱭᱟ᱾ ᱢᱟᱱᱮ, ᱤᱧ ᱫᱚ ᱰᱟᱠᱛᱚᱨ, ᱢᱟᱱᱮ, ᱨᱩᱜᱤ ᱦᱟᱸᱜ ᱧᱮᱞ ᱠᱚᱣᱟ᱾ ᱛᱤᱱᱟᱹᱜ ᱜᱟᱱ ᱠᱚ ᱦᱤᱡᱩᱜ ᱠᱟᱱᱟ? ᱦᱳᱭ᱾ ᱛᱟᱦᱞᱮ ᱚᱱᱟ ᱜᱩᱰᱩᱣᱟᱜ ᱵᱷᱩᱜᱟᱹᱜ ᱫᱚ ᱵᱟᱹᱧ ᱞᱟᱹᱭᱟ᱾ ᱛᱟᱦᱞᱮ ᱟᱢ ᱥᱟᱛᱮ ᱜᱮ ᱫᱚᱦᱚ ᱠᱟᱹᱧ ᱢᱮ᱾ ᱦᱳᱭ, ᱦᱳᱭ᱾ ᱤᱧ ᱫᱩᱣᱟᱹᱨ ᱠᱚᱧ ᱦᱚᱨᱦᱚ ᱵᱟᱲᱟᱭᱟ᱾ ᱦᱳᱭ, ᱦᱳᱭ᱾ ᱟᱞᱚᱢ ᱞᱟᱹᱭᱟ ᱡᱮ ᱵᱚᱦᱚᱜ ᱦᱟᱹᱥᱩ, ᱟᱞᱚᱢ ᱞᱟᱹᱭᱟ, ᱵᱚᱦᱚᱜ ᱢᱟ ᱜᱚᱴᱟ ᱜᱮ ᱛᱟᱢᱟ ᱵᱮᱜᱚᱨ ᱦᱚᱲ ᱜᱮ᱾ ᱥᱟᱱᱟᱢ ᱠᱚ ᱵᱟᱝ ᱠᱚ ᱵᱮᱥ ᱛᱟᱢᱟ᱾ ᱟᱵᱚᱨᱮᱱ ᱟᱭᱳ ᱦᱚᱲ ᱩᱱᱟᱹᱜ ᱠᱷᱟᱨᱟᱯ ᱠᱚ ᱞᱟᱹᱭᱟ ᱢᱟᱱᱮ, ᱟᱹᱰᱤ ᱴᱩᱱ ᱴᱩᱱ ᱟᱭᱳ ᱵᱟᱵᱟ ᱢᱤᱫ ᱫᱤᱱ ᱦᱮᱡ ᱮᱱᱟ ᱥᱩᱭ ᱦᱚᱪᱚ᱾ ᱮᱠᱟᱞ ᱚᱱᱟ ᱥᱩᱭ ᱡᱷᱟᱲᱟ ᱠᱚ ᱤᱫᱤᱭᱮᱫ ᱠᱟᱱ ᱯᱤᱪᱷᱟᱹ ᱠᱟᱫᱟ, ᱵᱟᱹᱵᱩᱭ ᱨᱟᱪᱟ ᱛᱮ ᱞᱟᱹᱜᱤᱫ᱾ ᱥᱟᱞᱟ ᱟᱨ ᱵᱟᱝ ᱤᱫᱤᱭᱮᱫ ᱠᱟᱱᱟ, ᱦᱮᱸ, ᱟᱯᱚᱭ ᱵᱟᱹᱵᱩ ᱟᱞᱮ ᱫᱚᱞᱮ ᱨᱟᱪᱟ ᱛᱮ ᱞᱟᱹᱜᱤᱫ᱾ ᱥᱟᱞᱟ ᱪᱮᱫ ᱜᱮ ᱥᱚᱨᱠᱟᱨ ᱠᱚ ᱨᱟᱪᱟ ᱛᱮ ᱨᱮᱭᱟᱜ ᱯᱚᱭᱥᱟᱢ ᱧᱟᱢᱟ, ᱜᱟᱱᱮ ᱜᱟᱱᱮ ᱨᱟᱪᱟ ᱛᱮ ᱠᱟ᱾ ᱟᱪᱪᱷᱟ ᱭᱟ, ᱦᱳᱭ᱾ ᱚᱲᱟᱜ ᱵᱟᱝ ᱠᱟᱛᱮ ᱠᱷᱟᱹᱞᱤ ᱨᱟᱪᱟ ᱛᱮᱜᱮ ᱦᱩᱭᱩᱜᱼᱟ? ᱦᱮᱸ, ᱢᱟ, ᱜᱟᱯᱟ ᱥᱮᱫ᱾ ᱚᱲᱟᱜ ᱵᱟᱝ ᱠᱟᱛᱮ ᱨᱟᱪᱟ ᱫᱚ ᱚᱠᱟ ᱠᱚ ᱦᱩᱭᱩᱜᱼᱟ? ᱦᱳᱭ, ᱦᱳᱭ, ᱰᱷᱟᱵᱟ ᱛᱮ ᱦᱚᱸ ᱦᱩᱭᱩᱜᱼᱟ᱾ ᱚᱠᱟᱨᱮ ᱰᱷᱟᱵᱟ ᱛᱮ? ᱢᱤᱫ ᱵᱟᱛᱷᱨᱩᱢ ᱛᱟᱦᱮᱸ ᱠᱟᱱᱟ, ᱚᱱᱟ ᱢᱟ ᱢᱤᱫ ᱫᱚᱠᱞᱟ ᱦᱮᱡ ᱠᱟᱛᱮ ᱪᱟᱸᱫᱳ ᱞᱮᱠᱟ ᱪᱷᱟᱯ ᱠᱮᱫ ᱢᱮ᱾ ᱞᱟᱡᱟᱣ ᱢᱮᱱᱟᱜ ᱛᱟᱭᱟ᱾ ᱞᱟᱸᱫᱟᱭ ᱫᱟᱭ᱾ ᱟᱨ ᱦᱚᱲ ᱜᱮ ᱠᱷᱟᱹᱞᱤ ᱩᱱᱤ ᱨᱳᱜᱟ ᱠᱟᱱ ᱜᱮᱭᱟ᱾ ᱟᱪᱪᱷᱟ, ᱴᱷᱤᱠ ᱜᱮᱭᱟ, ᱧᱮᱞ ᱠᱚᱣᱟ ᱨᱩᱜᱤ᱾ ᱴᱷᱤᱠ᱾ ᱟᱪᱪᱷᱟ, ᱤᱧ ᱴᱷᱤᱠ ᱜᱮᱭᱟ, ᱯᱚᱨᱮ ᱛᱮ ᱫᱩᱲᱩᱵ ᱠᱚᱜᱼᱟ᱾ ᱦᱳᱭ, ᱦᱳᱭ, ᱫᱩᱲᱩᱵ ᱠᱚᱜ ᱢᱮ᱾ ᱫᱩᱲᱩᱵ ᱠᱚᱜ ᱢᱮ, ᱟᱹᱞᱤᱧ ᱟᱭᱳ ᱵᱟᱯᱞᱟ ᱫᱚ ᱵᱟᱹᱱᱩᱜ ᱠᱚᱣᱟ, ᱦᱳᱭ᱾ ᱵᱟᱝ, ᱵᱟᱝ᱾ ᱫᱟᱫᱟ ᱜᱮ᱾ ᱦᱳᱭ, ᱦᱮᱸ, ᱢᱟ, ᱧᱮᱞ ᱠᱚᱣᱟ᱾ ᱮ ᱵᱟᱵᱟ᱾ ᱟᱨᱮ ᱵᱟᱯᱨᱮ, ᱦᱮᱡ ᱦᱮᱡ ᱛᱮᱢᱟᱧ ᱦᱮᱡ ᱞᱟᱦᱟᱭᱮᱱ᱾ ᱟᱫᱚ ᱢᱮᱱᱠᱷᱟᱱ ᱢᱤᱫᱴᱮᱱ ᱚᱲᱟᱜ ᱦᱚᱸ ᱵᱟᱹᱧ ᱧᱮᱞ ᱧᱟᱢ ᱞᱮᱫᱟ᱾ ᱵᱚᱞᱮ ᱰᱟᱠᱛᱟᱨ ᱚᱲᱟᱜ ᱚᱠᱟ ᱥᱮᱫ ᱨᱮ ᱢᱮᱱᱟᱜᱼᱟ? ᱤᱧ ᱢᱟ ᱛᱷᱚᱲᱟ ᱦᱚᱸ ᱦᱚᱲᱢᱚ ᱨᱮ ᱢᱚᱡᱽ ᱵᱟᱹᱧ ᱟᱹᱭᱠᱟᱹᱣᱮᱫ ᱠᱟᱱᱟ᱾ ᱚᱱᱟ ᱠᱷᱟᱹᱛᱤᱨ ᱛᱮ ᱱᱚᱛᱮ ᱦᱮᱡ ᱞᱟᱦᱟᱭᱮᱱᱟ, ᱮᱠᱮᱱ ᱦᱚᱲ ᱜᱮ ᱵᱟᱹᱧ ᱧᱮᱞ ᱧᱟᱢ ᱞᱮᱫ ᱠᱚᱣᱟ᱾ ᱦᱟᱯᱮ, ᱵᱟᱨ ᱦᱚᱲ ᱧᱮᱞ ᱧᱟᱢ ᱟᱠᱟᱫ ᱠᱤᱱᱟ, ᱩᱱᱠᱤᱱ ᱠᱩᱞᱤ ᱠᱤᱱ᱾ ᱱᱚᱣᱟ ᱠᱚᱨᱮ, ᱚᱱᱟ ᱠᱚᱨᱮ ᱰᱟᱠᱛᱟᱨ ᱚᱲᱟᱜ ᱢᱮᱱᱟᱜᱼᱟ᱾ ᱦᱮᱸᱫᱮᱭᱟ᱾ ᱮᱭ᱾ ᱮᱭ, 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 ᱪᱮᱫ, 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 ᱪᱮᱫ? ᱞᱟᱹᱭ ᱢᱮ᱾ ᱟᱪᱪᱷᱟ, ᱦᱚᱸᱜᱼᱚᱭ ᱢᱤᱫ ᱠᱟᱛᱷᱟᱧ ᱠᱩᱞᱤ ᱢᱮᱭᱟ᱾ ᱦᱮᱸ, ᱞᱟᱹᱭ ᱢᱮ, ᱞᱟᱹᱭ ᱢᱮ᱾ ᱦᱮᱸ, ᱰᱟᱠᱛᱟᱨ ᱚᱲᱟᱜ ᱠᱚ ᱚᱠᱟ ᱠᱚᱨᱮ ᱢᱮᱱᱟᱜᱼᱟ? ᱰᱟᱠᱛᱟᱨ ᱚᱲᱟᱜ ᱦᱮᱡ ᱠᱟᱱᱟ, ᱰᱟᱠᱛᱟᱨ ᱚᱲᱟᱜ ᱵᱟᱭ ᱧᱮᱞ ᱧᱟᱢ᱾ ᱦᱮᱸ᱾ ᱟᱪᱪᱷᱟ, ᱞᱟᱹᱭ ᱢᱮᱥᱮ, ᱟᱢ ᱫᱚ ᱱᱚᱰᱮᱱ ᱦᱚᱲ ᱠᱟᱱᱟ ᱥᱮ ᱚᱠᱟᱨᱮᱱ ᱦᱚᱲ ᱠᱟᱱᱟᱢ? ᱟᱢ ᱜᱮ ᱡᱚᱠᱷᱚᱱ ᱵᱟᱢ ᱵᱟᱲᱟᱭᱟ, ᱟᱫᱚ ᱤᱧ ᱫᱚ ᱪᱤᱠᱟᱹᱛᱤᱧ ᱧᱮᱞ ᱧᱟᱢᱟ? ᱪᱮᱫ ᱤᱧ ᱞᱟᱹᱭᱟ, ᱱᱩᱭ ᱰᱟᱠᱛᱟᱨ ᱚᱲᱟᱜ ᱦᱮᱡ ᱠᱟᱱᱟ, ᱰᱟᱠᱛᱟᱨ ᱚᱲᱟᱜ ᱵᱟᱭ ᱧᱟᱢ ᱮᱫᱟ, ᱥᱮᱸᱫᱽᱨᱟᱭ ᱦᱮᱡ ᱟᱠᱟᱱᱟ᱾ ᱪᱮᱫ ᱠᱩᱲᱤ, ᱚᱱᱟ ᱠᱚ ᱠᱚᱲᱟ ᱯᱚᱴᱟᱣ ᱦᱮᱡ ᱠᱟᱱᱟ ᱱᱩᱭ᱾ ᱮᱭᱟ, ᱯᱚᱴᱟᱣ ᱢᱮ ᱥᱮᱭᱟ, ᱯᱚᱴᱟᱣ ᱢᱮ᱾ ᱱᱤᱭᱟᱹ ᱠᱟᱱ ᱜᱮᱪᱚ ᱰᱟᱠᱛᱟᱨ ᱚᱲᱟᱜ ᱢᱟ᱾ ᱚ, ᱟᱫᱚ ᱚᱱᱟ ᱫᱚ ᱵᱟᱢ ᱞᱟᱹᱭᱟ? ᱦᱮᱸ᱾ ᱰᱟᱠᱛᱟᱨ ᱚᱲᱟᱜ ᱵᱟᱭ ᱧᱮᱞ ᱠᱟᱫᱟ᱾ ᱮᱭᱟ, ᱧᱮᱞ ᱞᱮᱠᱷᱟᱱ ᱫᱚ ᱪᱮᱫᱟᱜ ᱤᱧ ᱠᱩᱞᱤ ᱢᱮᱢᱟ? ᱦᱮᱸ? ᱟᱪᱪᱷᱟ, ᱱᱚᱜᱼᱚᱭ, ᱰᱟᱠᱛᱟᱨ ᱚᱲᱟᱜ ᱫᱚ ᱱᱚᱣᱟ ᱠᱟᱱ ᱜᱮᱭᱟ, ᱦᱮᱸ? ᱦᱮᱸ, ᱱᱤᱭᱟᱹ ᱠᱟᱱ ᱜᱮᱭᱟ᱾ ᱰᱟᱠᱛᱟᱨ ᱫᱚ ᱚᱠᱟᱭᱮᱱᱟ? ᱮᱠᱫᱚᱢ ᱰᱟᱠᱛᱟᱨ ᱵᱟᱹᱵᱩ ᱪᱚᱭᱞᱩ ᱢᱩᱨᱢᱩ ᱚᱲᱟᱜ ᱠᱟᱱ ᱜᱮᱭᱟ ᱱᱤᱭᱟᱹ ᱜᱮ᱾ ᱟᱪᱪᱷᱟ, ᱟᱫᱚ ᱚᱲᱟᱜ ᱨᱮ ᱢᱮᱱᱟᱭ ᱜᱮᱭᱟ? ᱦᱮᱸ, ᱢᱮᱱᱟᱭ ᱜᱮᱭᱟ, ᱢᱮᱱᱟᱭ ᱜᱮᱭᱟ᱾ ᱟᱫᱚ ᱤᱧ ᱵᱚᱞᱚ ᱵᱷᱤᱛᱨᱤ ᱥᱮ ᱟᱭᱟᱜ ᱦᱚᱯᱚᱱ? ᱵᱟᱝ, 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 ᱵᱟᱝ᱾ ᱟᱞᱚᱢ ᱵᱚᱞᱚᱜ, ᱟᱞᱚᱢ ᱵᱚᱞᱚᱜᱼᱟ᱾ ᱦᱮᱸ, ᱩᱰᱩᱠ ᱟᱢ ᱠᱷᱟᱡ ᱵᱚᱛᱚᱨ ᱛᱮᱢ ᱫᱟᱹᱲᱟ᱾ ᱦᱳᱭ, ᱚᱱᱟ ᱛᱮᱜᱮ ᱦᱚᱦᱚ ᱛᱚᱨᱟᱭ ᱢᱮᱥᱮ᱾ ᱦᱮᱸ, ᱤᱧ ᱜᱤᱧ ᱦᱚᱦᱚᱣᱟᱭᱟ, ᱟᱢ ᱫᱚ ᱟᱞᱚᱢ ᱵᱚᱞᱚᱜᱼᱟ, ᱵᱟᱝ ᱟᱢ ᱡᱟᱦᱟᱸ ᱫᱟᱹᱲ ᱩᱛᱟᱹᱨᱟ᱾ ᱦᱳᱭ, ᱢᱟ᱾ ᱩᱥᱟᱹᱨᱟ ᱦᱚᱦᱚ ᱟᱭ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱨ ᱨᱩᱜᱤ ᱠᱚ ᱦᱮᱡ ᱟᱠᱟᱱ ᱫᱚ᱾ ᱟᱨ ᱢᱩᱨᱜᱤ, ᱟᱨ ᱜᱮᱥ ᱠᱚ, ᱜᱮᱥ ᱠᱚ᱾ ᱨᱩᱣᱟᱹ ᱦᱚᱲ ᱠᱚ ᱦᱮᱡ ᱟᱠᱟᱱᱟ᱾ ᱦᱮ ᱵᱟᱵᱟ, ᱨᱩᱣᱟᱹ ᱦᱚᱲ᱾ ᱚᱠᱚᱭ ᱟᱹᱜᱩ ᱠᱮᱫ ᱠᱚᱣᱟ? ᱠᱩᱨᱮ ᱠᱚ, ᱠᱩᱨᱮ ᱠᱚ᱾ ᱮ ᱪᱟᱸᱫᱚ, ᱱᱩᱭ ᱫᱚ ᱚᱠᱟ ᱞᱮᱠᱟᱱᱮ ᱰᱟᱠᱛᱚᱨ ᱟᱠᱟᱱᱟ ᱪᱟᱸᱫᱚ? ᱱᱚᱜᱼᱚ ᱱᱚᱝᱠᱟ᱾ ᱚᱠᱟ ᱞᱮᱠᱟ ᱠᱚ ᱰᱟᱠᱛᱚᱨᱚᱜᱼᱟ? ᱨᱟᱢᱟ ᱡᱚᱠᱷᱚᱡ ᱥᱟᱯᱱᱟ ᱠᱟᱱ ᱛᱟᱢᱟ᱾ ᱥᱟᱞᱟ ᱥᱚᱱ ᱯᱟᱯᱲᱤ ᱡᱚᱢ ᱵᱟᱝ ᱠᱟᱛᱮ ᱟᱹᱰᱤ ᱩᱵ ᱜᱮᱧ ᱛᱚᱜᱚᱡ ᱟᱠᱟᱫ ᱛᱟᱢ᱾ ᱵᱟᱝ᱾ ᱟᱪᱪᱷᱟ, ᱠᱩᱞᱤ ᱞᱮ, ᱠᱩᱞᱤ ᱞᱮ᱾ ᱢᱮᱱᱟᱭ ᱜᱮᱭᱟ᱾ ᱵᱟᱝ ᱦᱚᱦᱚᱣᱟᱭ ᱞᱟᱹᱜᱤᱫ᱾ ᱦᱳᱭ, ᱟᱫᱚ ᱞᱮ, ᱫᱩᱠᱟᱹᱱᱮᱢ, ᱫᱩᱠᱟᱹᱱᱮᱢ᱾ ᱤᱧᱟᱹᱜ ᱨᱩᱢ ᱛᱮ ᱫᱩᱠᱟᱹᱱᱮᱢ᱾ ᱦᱮᱸ ᱵᱟᱵᱟ, ᱦᱮᱸ, ᱱᱚᱣᱟ ᱢᱤᱫ ᱫᱷᱩᱣᱟᱹ ᱮᱜᱮᱨᱚᱜ ᱠᱟᱱ᱾ ᱚᱱᱟ ᱵᱟᱵᱟ ᱠᱚ ᱛᱤᱱᱟᱹᱜ ᱜᱟᱱ ᱠᱚ ᱦᱚᱯᱚᱱ ᱠᱟᱱᱟ, ᱛᱟᱞᱟ ᱵᱤᱨᱤᱫᱚᱜ ᱠᱟᱱᱟ᱾ ᱞᱟᱡᱟᱣ ᱜᱮᱢ ᱟᱹᱭᱠᱟᱹᱣᱟ᱾ ᱦᱚᱦᱚᱣᱟᱭ ᱢᱮ, ᱦᱚᱦᱚᱣᱟᱭ ᱢᱮ, ᱛᱤᱱᱟᱹᱜ ᱢᱟᱨᱟᱝ ᱨᱩᱜᱤ ᱠᱟᱱᱟᱭ᱾ ᱢᱟ ᱡᱩᱫᱤ ᱞᱟᱹᱭ ᱠᱟᱱᱟ, ᱢᱩ ᱵᱷᱩᱣᱟᱹ ᱨᱮ ᱯᱟᱹᱴᱤ ᱟᱠᱟᱱ ᱜᱤᱫᱽᱨᱟᱹ᱾ ᱦᱚᱦᱚᱣᱟᱭ ᱢᱮᱭᱟ, ᱡᱷᱚᱛᱚ᱾ ᱞᱟᱹᱭ ᱟᱠᱚ ᱞᱮᱱᱟ᱾ ᱮ, ᱟᱢ ᱪᱤᱠᱟᱹᱜ ᱠᱟᱱᱟ? ᱮ, ᱵᱟᱝ ᱨᱚᱲ ᱠᱟᱛᱮ ᱪᱤᱠᱟᱹᱜ ᱠᱟᱱ ᱫᱚ? ᱮ, ᱯᱟᱛᱞᱟ ᱧᱮᱞ ᱠᱮᱫᱮᱭᱟ ᱥᱮ ᱪᱮᱫ? ᱥᱮᱛᱟ, ᱥᱮᱛᱟ ᱠᱚ ᱟᱹᱜᱩ ᱠᱟᱫᱟ᱾ ᱟᱫᱚ ᱚᱱᱟ ᱫᱚ ᱦᱩᱭᱩᱜ ᱠᱟᱱᱟ ᱥᱚᱱᱢᱟᱱᱤᱧ ᱮᱢᱟᱢ ᱠᱟᱱ᱾ ᱚ, ᱟᱫᱚ ᱚᱱᱟ ᱫᱚ ᱵᱟᱝ ᱠᱟᱱᱟ᱾ ᱫᱮᱞᱟ ᱵᱷᱤᱛᱨᱤ ᱥᱮᱫ ᱦᱤᱡᱩᱜ ᱢᱮ᱾ ᱟᱫᱚ ᱫᱮᱞᱟ ᱵᱷᱤᱛᱨᱤ ᱥᱮᱫ ᱦᱤᱡᱩᱜ ᱢᱮ᱾ ᱦᱳᱭ᱾ ᱚᱠᱚᱭ ᱜᱤᱫᱽᱨᱟᱹ ᱭᱟ ᱟᱫ ᱦᱮᱡ ᱠᱟᱱᱟᱭᱟ? ᱵᱮᱥ ᱜᱮ ᱵᱩᱡᱷᱟᱹᱣ ᱠᱩᱲᱪᱟᱹ ᱡᱚᱢ ᱞᱮᱠᱟ᱾ ᱟᱫᱚ ᱦᱚᱸᱜᱼᱚᱭ, ᱟᱫᱚ ᱰᱟᱠᱛᱟᱨ ᱠᱚ ᱠᱩᱞᱤ᱾ ᱦᱮᱸ ᱵᱟᱵᱟ, ᱰᱟᱠᱛᱟᱨ ᱵᱟᱝ ᱧᱮᱞ ᱧᱟᱢᱮ ᱠᱟᱱᱟ, ᱪᱤᱞᱤ ᱴᱨᱟᱠᱴᱚᱨ ᱧᱮᱞ ᱧᱟᱢᱮ ᱠᱟᱱᱟ? ᱱᱩᱭ ᱢᱮᱭᱟ ᱠᱷᱟᱹᱞᱤ ᱠᱚᱲᱟ ᱜᱮ ᱧᱮᱞ ᱧᱟᱢᱮᱫ ᱠᱚ, ᱰᱟᱠᱛᱟᱨ ᱢᱟ ᱵᱟᱭ ᱧᱮᱞ ᱧᱟᱢᱮᱫ ᱠᱚ᱾ ᱟᱫᱚ ᱪᱤᱞᱤᱭᱟ? ᱮ ᱢᱟᱨᱟᱝ ᱜᱚ, ᱤᱧ ᱫᱚ ᱤᱧᱟᱹᱜ ᱥᱩᱭ ᱨᱳᱜᱽ ᱨᱳᱜᱽ ᱥᱟᱵ ᱠᱟᱛᱮ ᱤᱧ ᱧᱤᱨ ᱵᱟᱲᱟᱭᱟ᱾ ᱛᱚᱵᱮ ᱠᱚ ᱢᱮᱱᱟ ᱰᱟᱠᱛᱟᱨ ᱠᱟᱱᱟ᱾ ᱮᱱᱟ, ᱤᱧ ᱠᱟᱱ ᱜᱮ ᱰᱟᱠᱛᱟᱨ᱾ ᱚ, ᱟᱢ ᱠᱟᱱᱟᱢ? ᱟᱵᱟᱨ ᱪᱮᱫ? ᱮ, ᱨᱟᱦᱟ ᱠᱚᱫᱚ ᱪᱮᱫᱟᱜ ᱵᱟᱢ ᱞᱟᱹᱭᱟ? ᱦᱳᱭ, ᱩᱱᱤ ᱵᱟᱭ ᱞᱟᱹᱭᱟ, ᱰᱷᱚᱠᱚ ᱫᱚ ᱩᱱᱤ᱾ ᱟᱫᱚ ᱩᱱᱤ, ᱟᱡ ᱜᱮ ᱴᱮᱞᱟᱨ ᱰᱨᱟᱭᱵᱷᱟᱨ ᱠᱷᱟᱹᱞᱤ ᱠᱚᱲᱟ ᱥᱮᱫ ᱵᱮᱱ ᱧᱮᱞᱟ, ᱦᱟᱱᱟ ᱦᱟᱱᱛᱮ, ᱦᱟᱱᱟ ᱦᱟᱱᱛᱮ, ᱵᱟᱝ ᱫᱚ ᱨᱩᱣᱟᱹᱜ ᱠᱟᱱ, ᱵᱟᱝ ᱫᱚ ᱪᱤᱠᱟᱹᱜ ᱮ ᱵᱟᱹᱵᱩ, ᱮ ᱵᱟᱹᱵᱩ, ᱟᱢ ᱠᱟᱹᱴᱤᱡ ᱵᱟᱨᱦᱮ ᱛᱮ ᱩᱰᱩᱠᱚᱜ ᱵᱟᱠᱷᱟᱡ ᱵᱟᱭ ᱥᱚᱦᱤ ᱦᱚᱪᱚᱣᱟᱹᱧᱟ᱾ ᱩᱰᱩᱠᱚᱜ ᱢᱮ᱾ ᱤᱧ ᱫᱚ ᱠᱷᱟᱹᱞᱤ ᱩᱱᱠᱩ ᱠᱩᱲᱤ ᱠᱩᱲᱤ ᱠᱚ ᱦᱮᱡ ᱞᱮᱱᱠᱷᱟᱱ ᱠᱷᱟᱹᱞᱤ ᱵᱟᱨᱦᱮ ᱥᱮᱫ ᱠᱚ ᱩᱰᱩᱠᱚᱜ᱾ ᱠᱟᱨᱚᱱ ᱫᱚ ᱪᱮᱫ ᱛᱟᱭᱟ? ᱩᱱᱤ ᱤᱭᱟᱹ ᱥᱚᱢᱚᱭ ᱫᱚ ᱨᱩ ᱞᱮᱱᱟ᱾ ᱟᱫᱚ ᱤᱧ ᱛᱷᱚᱲᱟ ᱯᱟᱹᱴᱤ ᱫᱚ ᱪᱮᱫ ᱤᱧ ᱞᱟᱹᱭᱟ? ᱥᱟᱞᱟ, ᱟᱢ ᱜᱮ ᱥᱟᱞᱟ ᱠᱳᱨᱳᱱᱟ ᱵᱷᱟᱭᱨᱟᱥ ᱠᱷᱚᱱ ᱢᱟ ᱪᱟᱞᱟᱭᱟ, ᱦᱮᱸ? ᱩᱰᱩᱠᱚᱜ ᱢᱮ, ᱟᱨ ᱵᱟᱠᱷᱟᱱ ᱚᱱᱟ ᱢᱩᱥᱠᱤᱞ ᱜᱮ ᱨᱚᱦᱚᱲ ᱠᱟᱛᱮ ᱜᱮ ᱥᱟᱞᱟ ᱨᱚᱠᱟ ᱠᱮᱫᱟ᱾ ᱪᱤᱠᱟᱹᱭᱮᱱᱟᱭᱟ? ᱮ ᱵᱟᱵᱟ, ᱮ ᱵᱟᱵᱟ᱾ ᱮ ᱵᱟᱵᱟ, ᱠᱳᱨᱳᱱᱟ ᱧᱟᱢ ᱠᱮᱫᱤᱧᱟ, ᱦᱮᱡ ᱠᱟᱛᱮ ᱫᱚ᱾ ᱪᱮᱫ ᱠᱚ ᱟᱠᱟᱣ ᱟᱠᱟᱣ ᱦᱚᱴᱚᱜ ᱡᱚᱢ ᱠᱟᱱᱟ᱾ ᱟᱪᱪᱷᱟ, ᱞᱟᱹᱭ ᱢᱮ ᱪᱮᱫ ᱪᱤᱠᱟᱹᱭᱮᱱᱟ? ᱦᱳᱭ, ᱪᱤᱠᱟᱹ ᱦᱚᱸ ᱠᱷᱚᱨᱪᱟ ᱵᱟᱝ ᱵᱟᱹᱧ ᱟᱹᱭᱠᱟᱹᱣᱟ᱾ ᱚᱱᱟ ᱠᱷᱟᱹᱛᱤᱨ ᱛᱮ ᱨᱟᱱ ᱤᱫᱤ ᱦᱩᱭ ᱠᱟᱱᱟ, ᱨᱟᱱ ᱧᱮᱞ ᱢᱮ᱾ ᱨᱟᱱ ᱫᱚ ᱵᱟᱝ᱾ ᱦᱳᱭ᱾ ᱟᱪᱪᱷᱟ, ᱴᱷᱤᱠ ᱜᱮᱭᱟ᱾ ᱮᱠᱫᱚᱢ ᱟᱢ ᱫᱩᱲᱩᱵ ᱠᱟᱛᱮ ᱟᱢ ᱧᱮᱞᱟᱹᱧ ᱢᱮ᱾ ᱪᱮᱫ ᱢᱮ, ᱦᱳᱭ᱾ ᱪᱮᱫ ᱢᱮ, ᱟᱢ ᱠᱷᱟᱱ ᱟᱹᱛᱩ ᱚᱱᱟ ᱜᱷᱟᱰᱨᱟ ᱵᱟᱛᱨᱩᱢ ᱨᱮ ᱤᱫᱤ ᱢᱮ᱾ ᱥᱟᱞᱟ ᱩᱱᱟᱹᱜ ᱫᱤᱱ ᱠᱷᱚᱱ ᱤᱧ ᱥᱟᱞᱟᱜ ᱠᱟᱹᱢᱤᱭᱮᱫᱟ, ᱥᱟᱞᱟ ᱪᱮᱫ ᱜᱮ ᱵᱟᱭ ᱪᱮᱫ ᱠᱟᱱᱟ, ᱞᱟᱹᱭᱟ ᱡᱮ ᱫᱟᱠᱟ ᱩᱛᱩ ᱤᱧ ᱟᱨ ᱧᱩ ᱠᱟᱛᱮ ᱯᱮᱴ ᱨᱮ ᱯᱩᱛᱩ ᱩᱱᱤ᱾ ᱟᱪᱪᱷᱟ, ᱢᱟᱧ ᱧᱮᱞᱮᱫ ᱢᱮᱭᱟ, ᱪᱮᱫ ᱞᱮᱠᱟᱢ ᱛᱩᱧ ᱠᱟᱱᱟ᱾ ᱵᱟᱠᱚ ᱤᱫᱤ ᱛᱚᱨᱟ ᱞᱮᱫ ᱛᱟᱭᱟ᱾ ᱪᱮᱫ ᱞᱮᱠᱟᱢ ᱠᱮᱴᱮᱡ ᱛᱟᱭᱟ? ᱵᱚᱦᱚᱜ ᱛᱮᱫ ᱠᱚ ᱦᱤᱲᱤᱧ ᱦᱚᱴᱚ ᱠᱟᱜ ᱛᱟᱭᱟ᱾ ᱦᱮᱸ, ᱫᱚ ᱵᱮᱰᱷᱚᱝᱥᱚ ᱠᱟᱱᱟ ᱱᱚᱣᱟ ᱦᱚᱸ᱾ ᱟᱫᱚ ᱫᱷᱟᱨᱟ ᱨᱮ ᱵᱚᱦᱚᱜ ᱞᱮᱱ ᱵᱟᱝ᱾ ᱟᱫᱚ ᱚᱱᱟ ᱢᱟ ᱟᱢ ᱜᱮᱢ ᱵᱷᱚᱨᱟᱣ ᱞᱮ᱾ ᱦᱮᱸ, ᱢᱟ ᱨᱟᱱᱚᱜᱼᱟ, ᱨᱟᱱᱚᱜᱼᱟ᱾ ᱩᱱᱤ ᱠᱚ ᱯᱟᱴᱟᱣ ᱱᱚᱣᱟ ᱛᱮ᱾ ᱟᱸᱡᱚᱢ ᱢᱮ, ᱟᱸᱡᱚᱢ ᱢᱮ᱾ ᱩᱱᱤ ᱛᱮᱫ ᱠᱟᱱ ᱜᱮᱭᱟ᱾ ᱩᱱᱤ ᱛᱮᱫ ᱠᱟᱱ, ᱚᱱᱠᱟ ᱱᱚᱰᱮ ᱦᱚᱸ ᱡᱟᱦᱟᱸ ᱛᱤᱱᱟᱹᱜ ᱚᱱᱠᱟᱱᱟᱜ ᱜᱮ ᱛᱟᱦᱮᱸ ᱠᱟᱱ ᱛᱟᱭᱟ ᱚᱸᱰᱮ᱾ ᱟᱪᱪᱷᱟ, ᱱᱚᱜᱼᱚᱭ, ᱵᱤᱱᱟᱹ ᱡᱟᱭ ᱛᱮᱫᱚ ᱨᱟᱱ ᱵᱟᱢ ᱮᱢᱟᱹᱧᱟ? ᱪᱤᱠᱟᱹ ᱮᱢᱟᱢ? ᱪᱤᱠᱟᱹ ᱮᱢᱟᱢ? ᱵᱤᱱᱟᱹ ᱡᱟᱭ ᱛᱮᱫᱚ ᱥᱮᱛᱟᱜ ᱤᱧ ᱮᱢᱟ ᱠᱚ ᱠᱟᱱᱟ᱾ ᱟᱪᱪᱷᱟ, ᱨᱟᱱ ᱮᱢᱟᱢᱟ᱾ ᱚᱱᱟ ᱵᱟᱭ ᱯᱤᱸᱰᱩᱣᱟᱢ ᱠᱷᱟᱡ ᱫᱚ᱾ ᱟᱸᱡᱚᱢ ᱢᱮ, ᱟᱸᱡᱚᱢ ᱢᱮ, ᱟᱸᱡᱚᱢ ᱢᱮ, ᱱᱚ᱾ ᱱᱚ, ᱱᱚ᱾ ᱴᱷᱤᱠ ᱜᱮᱭᱟ᱾ ᱡᱚᱦᱟᱨ ᱛᱮ ᱨᱚᱲ ᱠᱟᱱ ᱱᱩᱱᱩ ᱢᱟ᱾ ᱡᱚᱦᱟᱨ ᱛᱮ ᱱᱩᱱᱩ ᱠᱚ ᱢᱮᱱᱟ, ᱟᱢ ᱫᱚ ᱛᱟᱞᱟ ᱠᱚ᱾ ᱟᱢ ᱫᱚ ᱛᱮᱨᱮ ᱥᱟᱭ ᱵᱟᱵᱟ ᱜᱳ᱾ ᱵᱟᱝ ᱦᱮᱡ ᱜᱚᱫᱚᱜ ᱢᱮ ᱥᱮ ᱵᱟᱝ? ᱤᱧ ᱫᱚ ᱟᱢᱟᱜ ᱵᱚᱛᱚᱨ ᱜᱤᱧ ᱧᱮᱞᱟ᱾ ᱟᱨ ᱦᱚᱸ ᱵᱟᱛᱨᱟ ᱱᱚᱣᱟ ᱡᱟᱦᱟᱸ ᱧᱮᱞ ᱛᱮ ᱧᱮᱞ ᱛᱮ ᱵᱷᱩᱜᱟᱹᱜ ᱧᱮᱞ ᱛᱮ ᱵᱚᱛᱚᱨᱚᱜ ᱠᱟᱱᱟ, ᱥᱩᱭ ᱡᱩᱫᱤ ᱩᱰᱩᱠ ᱞᱮᱠᱷᱟᱱ ᱢᱮᱭᱟ ᱠᱟᱹᱲᱤ ᱥᱟᱫᱚᱢ ᱞᱮᱠᱟ ᱯᱤᱴᱷᱟᱹ ᱟᱛᱮ ᱧᱤᱫᱟᱹ᱾ ᱢᱟ, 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 ᱱᱚ᱾ ᱵᱟᱝ ᱦᱟᱹᱥᱩᱣᱟ ᱛᱚ? ᱵᱟᱝ ᱦᱟᱹᱥᱩᱣᱟ᱾ ᱦᱤᱨᱳ ᱫᱚ ᱪᱮᱫ ᱞᱟᱹᱜᱤᱫ ᱠᱟᱱᱟ? ᱛᱟᱭᱚᱢ ᱞᱟᱦᱟ ᱛᱮ ᱨᱚᱥᱤᱱ ᱫᱷᱟᱨᱟ ᱞᱮᱠᱟ ᱯᱚᱠ ᱯᱚᱠ᱾ ᱱᱮᱛᱟᱨ ᱠᱩᱲᱤᱭᱟᱜ ᱥᱴᱟᱭᱤᱞ ᱠᱟᱱᱟ, ᱵᱟᱝ ᱥᱤᱢ ᱰᱟᱞᱟ ᱞᱮᱠᱟ ᱞᱟᱦᱟ ᱥᱮᱫ ᱯᱚᱠ ᱯᱚᱠ᱾ ᱟᱨ ᱱᱤᱭᱟᱹ ᱡᱩᱫᱤ ᱠᱤᱪᱨᱤᱡ ᱠᱚ ᱦᱟᱛᱟᱣ ᱟᱹᱜᱩᱭᱟ, ᱱᱮ ᱤᱱᱟᱹ ᱢᱟᱨᱟᱝ ᱠᱚ ᱡᱟᱹᱥᱛᱤᱭᱟ᱾ ᱟᱞᱮ ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ ᱵᱷᱩᱜᱟᱹᱜ, ᱱᱚᱰᱮ᱾ ᱚᱸᱰᱮ ᱫᱚ ᱫᱟᱱᱟᱝ ᱜᱮᱭᱟ᱾ ᱚᱸᱰᱮ ᱫᱟᱱᱟᱝ ᱜᱮᱭᱟ᱾ ᱞᱟᱹᱭᱟᱢ ᱠᱟᱹᱱᱟᱹᱧ, ᱫᱤᱱ ᱫᱤᱱ ᱛᱮ ᱠᱟᱜᱚᱡᱽ ᱠᱚ ᱞᱟᱴᱷᱟ ᱪᱟᱞᱟᱜ ᱠᱟᱱᱟ, ᱥᱴᱟᱭᱤᱞ ᱠᱟᱱ ᱛᱟᱞᱮᱭᱟ᱾ ᱟᱢᱟ ᱢᱟ, ᱢᱟ, ᱱᱩ᱾ ᱦᱮᱸ, ᱟᱪᱪᱷᱟ, ᱧᱮᱞ ᱢᱮᱥᱮ, ᱟᱢ ᱦᱚᱨᱚᱜ ᱢᱮ᱾ ᱟᱢ ᱦᱚᱨᱚᱜ ᱢᱮ᱾ ᱰᱟᱠᱛᱚᱨ ᱠᱟᱱᱟ ᱫᱚ᱾ ᱚᱠᱟ ᱞᱮᱠᱟᱱ ᱰᱟᱠᱛᱚᱨ ᱭᱟ? ᱚᱠᱟ ᱞᱮᱠᱟᱱ ᱰᱟᱠᱛᱚᱨ? ᱩᱱᱤ ᱪᱚᱭᱞᱚ ᱜᱮᱭᱟᱭ ᱩᱱᱤ ᱫᱚ᱾ ᱤᱧᱟᱹᱜ ᱨᱮ ᱵᱟᱝ ᱵᱷᱚᱨᱟᱣ ᱠᱟᱛᱮ ᱩᱱᱤᱭᱟᱜ ᱵᱷᱩᱜᱟᱹᱜ ᱨᱮ ᱧᱩᱨᱩ ᱠᱟᱱ᱾ ᱤᱧ ᱰᱟᱠᱛᱚᱨ ᱧᱩᱨᱩᱭᱮᱱᱟ᱾ क्या बात है भाई! ᱦᱮᱸ ᱵᱟᱵᱟ, ᱪᱮᱫ ᱪᱤᱠᱟᱹᱭᱮᱱᱟ? ᱟᱪᱪᱷᱟ, ᱞᱟᱹᱭ ᱢᱮᱥᱮ᱾ ᱟᱢ ᱫᱚ ᱰᱟᱠᱛᱚᱨ ᱠᱟᱱᱟ ᱥᱮ ᱪᱤᱞᱤ ᱠᱟᱱᱟ? ᱦᱳᱭ᱾ ᱵᱚᱞᱚᱜ ᱠᱟᱱᱟ᱾ ᱦᱮᱸ, ᱥᱟᱞᱟ᱾ ᱟᱪᱪᱷᱟ, ᱞᱟᱹᱭ ᱢᱮ᱾ ᱟᱢᱟᱜ ᱤᱧ ᱥᱟᱥᱟᱝ ᱠᱮᱫᱟ, ᱤᱧᱟᱹᱜ ᱫᱚ ᱵᱟᱝ ᱦᱮᱡ ᱮᱱᱟ, ᱟᱢᱟᱜ ᱤᱧ ᱪᱟᱞᱟᱜ ᱠᱮᱫᱟ, ᱤᱧᱟᱹᱜ ᱫᱚ ᱵᱟᱝ ᱦᱮᱡ ᱮᱱᱟ᱾ ᱤᱧᱟᱹᱜ ᱫᱚ ᱵᱟᱝ ᱢᱟᱹᱡᱷᱤ? ᱦᱮᱸ? ᱵᱟᱢ ᱦᱮᱡ ᱮᱱᱟ? ᱤᱧᱟᱹᱜ ᱠᱟᱨᱚᱱ ᱵᱟᱢ ᱦᱮᱡ ᱪᱟᱞᱟᱜ ᱠᱟᱱᱟ? ᱚ, ᱟᱭᱢᱟ ᱰᱷᱮᱨ ᱠᱟᱨᱚᱱ ᱢᱮᱱᱟᱜ ᱛᱟᱢᱟ ᱟᱢᱟᱜ᱾ ᱦᱩᱭᱩᱜᱼᱟ 900᱾ ᱢᱟᱨᱟᱝ ᱤᱭᱟᱹ ᱢᱮᱱᱟᱜ ᱛᱟᱢᱟ, ᱟᱞᱮ ᱨᱮ᱾ ᱟᱞᱮ ᱨᱮ᱾ ᱦᱮᱸ, ᱟᱞᱮ ᱨᱮ, ᱟᱞᱮ ᱨᱮ᱾ ᱟᱞᱮ ᱨᱮᱭᱟᱜ ᱫᱚ ᱵᱟᱝ ᱧᱟᱢ, ᱢᱮᱞᱮᱨᱤᱭᱟ᱾ ᱚ, ᱢᱟᱞᱮᱨᱤᱭᱟ, ᱢᱟᱞᱮᱨᱤᱭᱟ, ᱯᱩᱨᱟᱹ ᱟᱞᱮ ᱨᱮ, ᱟᱞᱮ ᱨᱮ᱾ ᱟᱢ ᱯᱟᱹᱴᱤ ᱰᱟᱠᱛᱚᱨᱚᱜ ᱠᱟᱱᱟ, ᱟᱨ ᱤᱧ ᱫᱚ ᱵᱚᱞᱮ ᱱᱚᱛᱮ ᱨᱮ ᱫᱚᱦᱚ ᱠᱟᱫᱤᱧᱟ, ᱪᱮᱫ ᱦᱚᱸ ᱵᱟᱭ ᱵᱟᱲᱟᱭᱟ᱾ ᱯᱟᱹᱴᱤ ᱢᱮ, ᱯᱟᱹᱴᱤ ᱢᱮ ᱦᱩᱭᱩᱜᱼᱟ᱾ ᱮ ᱵᱟᱵᱟ, ᱚᱠᱟᱨᱮᱢ ᱯᱟᱹᱴᱤᱭᱟ? ᱤᱧ ᱫᱚ ᱵᱟᱹᱧ ᱯᱟᱹᱴᱤᱜ ᱠᱟᱱᱟ᱾ ᱮ ᱵᱟᱵᱟ, ᱱᱚᱣᱟ ᱪᱮᱫ ᱜᱚᱡᱚᱜ ᱠᱟᱱ ᱠᱟᱱᱟ ᱥᱮ ᱡᱤᱣᱤᱫᱚᱜ ᱠᱟᱱ ᱠᱟᱱᱟ? ᱟᱨ ᱵᱟᱵᱟ, ᱪᱤᱠᱟᱹᱭᱟ, ᱯᱟᱹᱴᱤ ᱢᱮᱭᱟᱹᱧ ᱱᱤᱛᱚᱜ, ᱵᱟᱠᱷᱟᱱ ᱵᱟᱢ ᱵᱮᱥᱚᱜᱼᱟ᱾ ᱤᱧ ᱫᱚ ᱵᱟᱹᱧ ᱯᱟᱹᱴᱤᱜᱼᱟ, ᱟᱞᱮ ᱫᱚ ᱵᱩᱡᱷᱟᱹᱣ? ᱵᱟᱹᱧ ᱯᱟᱹᱴᱤᱜᱼᱟ, ᱟᱞᱚᱢ ᱯᱟᱹᱴᱤᱜᱼᱟ᱾ ᱟᱹᱰᱤ ᱢᱚᱡᱟ ᱢᱮᱱᱟᱜᱼᱟ᱾ ᱦᱳᱭ, ᱱᱚᱣᱟ ᱜᱮ ᱫᱩᱣᱟᱹᱨ ᱦᱚᱸ ᱵᱟᱝ ᱪᱚᱠᱚ ᱪᱚᱠᱚ ᱢᱤᱞᱟᱹᱜ ᱠᱟᱱᱟ᱾ ᱢᱟᱱᱮ ᱤᱧ ᱫᱚ ᱵᱟᱹᱧ ᱯᱟᱹᱴᱤᱜᱼᱟ᱾ ᱵᱟᱝ, ᱯᱟᱹᱴᱤ ᱦᱩᱭᱩᱜ ᱛᱟᱢᱟ, ᱯᱟᱹᱴᱤ ᱦᱩᱭᱩᱜ ᱛᱟᱢᱟ᱾ ᱤᱧ ᱫᱚ ᱵᱟᱹᱧ ᱯᱟᱹᱴᱤᱜ ᱠᱟᱱᱟ᱾ ᱤᱧ ᱫᱚ ᱪᱟᱞᱟᱜ ᱠᱟᱹᱱᱟᱹᱧ, ᱛᱷᱤᱨ ᱠᱚᱜ ᱢᱮ, ᱟᱨ ᱵᱟᱠᱷᱟᱡ ᱫᱚ ᱵᱟᱹᱧ ᱦᱟᱛᱟᱣᱟ᱾ ᱮ ᱛᱟᱹᱨᱩᱵ ᱟᱭᱳ, ᱵᱟᱵᱟ, ᱟᱸᱡᱚᱢ ᱥᱮ ᱡᱟᱸᱜᱟ ᱥᱟᱵ ᱛᱟᱭ ᱢᱮ᱾ ᱱᱚᱣᱟ ᱦᱚᱸ ᱯᱟᱹᱴᱤ ᱯᱟᱹᱴᱤ ᱛᱮ ᱰᱷᱮᱨ ᱰᱷᱮᱨ ᱪᱟᱵᱟᱭ ᱜᱮᱭᱟ ᱥᱮ ᱤᱧ ᱦᱚᱸ᱾ ᱦᱮᱸ, ᱢᱟ ᱱᱟ ᱜᱤᱛᱤᱡ ᱢᱮ, ᱜᱤᱛᱤᱡ ᱢᱮ ᱵᱟᱠᱷᱟᱱ᱾ ᱪᱮᱫ? ᱤᱧ ᱢᱤᱫᱴᱟᱝ ᱠᱟᱱᱟ ᱵᱷᱟᱭ ᱞᱮᱱ ᱠᱷᱟᱱ ᱫᱚ ᱵᱟᱹᱧ ᱯᱟᱹᱴᱤᱜᱼᱟ᱾ ᱜᱤᱛᱤᱡ ᱢᱮ᱾ ᱮ, ᱪᱮᱫ ᱠᱟᱛᱮ ᱠᱚ ᱯᱟᱹᱴᱤᱭᱟ ᱠᱚ? ᱮ, ᱟᱢ ᱫᱚ ᱫᱟᱬᱟ ᱤᱫᱤ ᱡᱚᱝ ᱢᱮ᱾ ᱟᱢ ᱜᱤᱛᱤᱡ ᱡᱚᱝ ᱢᱮ᱾ ᱵᱟᱹᱧ ᱯᱟᱹᱴᱤ, ᱵᱟᱹᱧ ᱯᱟᱹᱴᱤ᱾ ᱵᱟᱝ᱾ ᱟᱨ ᱵᱟᱢ ᱵᱮᱥᱚᱜᱼᱟ᱾ ᱪᱤᱠᱟᱹᱛᱮ ᱵᱟᱹᱧ ᱵᱮᱥᱚᱜᱼᱟ, ᱪᱤᱠᱟᱹᱛᱮ ᱵᱟᱲᱟᱭᱟ? ᱟᱨ ᱨᱟᱱ ᱜᱮ ᱵᱟᱹᱧ ᱮᱢᱟᱢᱟ, ᱪᱤᱠᱟᱹ ᱵᱮᱥᱚᱜ ᱜᱮ? ᱞᱟᱹᱭ ᱢᱮ, ᱪᱚᱴ ᱛᱮ ᱡᱟᱸᱜᱟ ᱠᱟᱛᱮ ᱵᱟᱢ ᱫᱚᱦᱚ ᱢᱮ᱾ ᱛᱚᱵᱮ ᱯᱟᱹᱴᱤ ᱛᱮᱜᱮ ᱦᱩᱭᱩᱜᱼᱟ᱾ ᱦᱩᱭᱩᱜᱼᱟ, ᱜᱤᱛᱤᱡ ᱢᱮ᱾ ᱜᱤᱛᱤᱡ ᱢᱮ, ᱵᱟᱝᱞᱟ ᱛᱟᱣᱟ ᱜᱤᱛᱤᱡ ᱜᱮᱭᱟ᱾ ᱦᱮᱸ, ᱛᱚᱵᱮ ᱢᱮᱱ ᱞᱮᱠᱷᱟᱱ ᱫᱚ ᱪᱤᱠᱟᱹᱭᱟ? ᱤᱱᱟᱹᱜ ᱫᱤᱱ ᱢᱚᱡᱽ ᱦᱚᱸ ᱵᱟᱹᱧ ᱵᱩᱡᱷᱟᱹᱣᱟ, ᱨᱟᱱ ᱦᱚᱸ ᱵᱟᱹᱠᱤᱱ ᱤᱢᱟᱹᱧ ᱠᱟᱱᱟ᱾ ᱦᱳᱭ, ᱢᱟ ᱛᱚᱵᱮ᱾ ᱢᱮᱱᱠᱷᱟᱱ ᱢᱤᱫᱴᱮᱱ ᱠᱟᱛᱷᱟ ᱟᱸᱡᱚᱢ ᱢᱮ᱾ ᱦᱳᱭ᱾ ᱡᱩᱫᱤ ᱦᱟᱹᱥᱩ ᱦᱚᱪᱚ ᱠᱤᱫᱟᱹᱧ, ᱦᱳᱭ᱾ ᱛᱚᱵᱮ ᱴᱟᱠᱟ ᱯᱚᱭᱥᱟ ᱵᱟᱹᱧ ᱮᱢᱟᱢᱟ᱾ ᱦᱳᱭ, 1 ᱴᱟᱠᱟ ᱟᱞᱚᱢ ᱮᱢᱟᱹᱧᱟ, ᱢᱮᱱᱠᱷᱟᱱ 1000 ᱴᱟᱠᱟ ᱮᱢᱟᱞᱤᱧ ᱢᱮ᱾ ᱦᱮᱸ, ᱪᱮᱫ ᱦᱚᱸ ᱵᱟᱹᱧ ᱮᱢᱟᱢᱟ᱾ ᱟᱡ ᱜᱮ ᱢᱮᱱᱫᱟ, 1 ᱴᱟᱠᱟ ᱵᱟᱹᱧ ᱮᱢᱟᱵᱮᱱᱟ᱾ 1000 ᱴᱟᱠᱟ ᱮᱢᱟᱞᱤᱧ ᱢᱮ᱾ ᱟᱪᱪᱷᱟ, ᱜᱤᱛᱤᱡ ᱢᱮ ᱩᱥᱟᱹᱨᱟ᱾ ᱩᱥᱟᱹᱨᱟ ᱜᱮ᱾ ᱦᱳᱭ, ᱥᱩᱱᱩᱢ ᱵᱟᱝ ᱦᱟᱹᱥᱩᱣᱟ? ᱵᱟᱝ, ᱵᱟᱝ, ᱵᱟᱝ᱾ ᱦᱳᱭ, ᱥᱩᱱᱩᱢ ᱨᱮ ᱢᱤᱥᱟᱭ ᱢᱮ᱾ ᱦᱳᱭ, ᱦᱳᱭ, ᱦᱳᱭ᱾ ᱚᱱᱟ ᱛᱤᱨᱮᱧ ᱵᱷᱚᱨᱟᱣᱟ, ᱚᱱᱠᱟ ᱱᱟ ᱢᱟᱢᱟ ᱚᱲᱟᱜ ᱠᱚᱭᱚᱜ ᱠᱟᱜ, ᱵᱟᱝ ᱦᱟᱹᱥᱩ ᱢᱮᱭᱟ᱾ ᱦᱳᱭ, ᱢᱟ᱾ ᱦᱳᱭ, ᱦᱳᱭ᱾ ᱦᱮᱸ, ᱢᱟ, ᱜᱤᱛᱤᱡ ᱢᱮ᱾ ᱳᱭ ᱫᱮᱠᱷᱤ᱾ ᱦᱳᱭ᱾ ᱢᱮᱱᱫᱟᱹᱧ, ᱟᱞᱚᱢ ᱠᱮᱴᱮᱡᱟ, ᱦᱳᱭ᱾ ᱟᱨ ᱵᱟᱠᱷᱟᱱ ᱢᱟ ᱥᱩᱱ ᱧᱟᱢ ᱠᱮᱴᱮᱡᱟ᱾ ᱦᱳᱭ, ᱵᱟᱝ ᱥᱩᱱᱟ᱾ ᱛᱚᱵᱮ ᱡᱟᱛᱮ ᱢᱮᱱᱟᱜ ᱰᱟᱠᱛᱚᱨ ᱫᱚ ᱪᱮᱫ ᱦᱚᱸ ᱵᱟᱭ ᱪᱤᱠᱟᱹᱭᱟ᱾ ᱵᱚᱦᱚᱜ ᱫᱚ ᱚᱠᱟᱭ ᱛᱟᱭᱟ? ᱫᱩ ᱥᱟᱞᱟ᱾ ᱮᱴᱟᱜ ᱟᱡ ᱛᱮ ᱡᱚᱠᱷᱟᱣ ᱠᱟᱱᱟ ᱫᱚ ᱪᱮᱫᱟᱜ ᱵᱚᱦᱚᱜ ᱫᱚ ᱦᱚᱨᱚ ᱵᱚᱦᱚᱜ ᱞᱮᱠᱟ ᱚᱠᱟᱨᱮ ᱵᱷᱚᱨᱟᱣ ᱠᱮᱫᱟᱭ? ᱦᱮᱸᱫᱟᱭᱟ, ᱟᱢ ᱫᱚ ᱰᱟᱠᱛᱚᱨ ᱠᱟᱱᱟᱢ ᱥᱮᱢ ᱪᱤᱞᱤ ᱠᱟᱱᱟ? ᱵᱟᱝ, ᱵᱟᱝ, ᱜᱟᱹᱞᱛᱤ ᱠᱮᱫᱟᱹᱧ, ᱜᱟᱹᱞᱛᱤ ᱠᱮᱫᱟᱹᱧ᱾ ᱟᱹᱰᱤ ᱜᱟᱵᱞᱚ ᱜᱮᱨᱮ ᱧᱮᱞᱟ ᱵᱮ᱾ ᱳ, ᱟᱥᱛᱮ, ᱟᱥᱛᱮ᱾ ᱟᱱᱮ᱾ ᱚᱠᱚᱭ, ᱚᱠᱚᱭ? ᱚᱠᱚᱭ ᱵᱟᱨᱟᱱᱰᱟ ᱨᱮ ᱛᱟᱹᱠᱤᱡ ᱠᱟᱱ ᱫᱚ ᱠᱚᱲᱟ ᱦᱚᱸ? ᱮᱭᱟ, ᱮᱭᱟ, ᱦᱚᱲ ᱵᱟᱧᱪᱟᱣ ᱠᱮᱫᱮᱭᱟ, ᱛᱷᱚᱲᱟ ᱜᱟᱱ ᱫᱚ ᱩᱱ ᱫᱚ ᱫᱷᱚᱱ ᱥᱚᱢᱯᱚᱛᱤ ᱛᱟᱦᱮᱸ ᱠᱟᱱᱟ ᱚᱱᱟ᱾ ᱟᱭᱳ ᱵᱟᱵᱟ ᱛᱩᱨᱩᱭ ᱢᱟᱹᱱᱤ ᱠᱚᱭᱟ ᱛᱷᱮᱭᱟ ᱫᱤᱱ ᱨᱟᱹᱯᱩᱫ ᱠᱮᱫ ᱛᱤᱧ ᱫᱚ᱾ ᱟᱨ ᱢᱤᱫ ᱦᱚᱲ ᱦᱚᱭᱟ ᱵᱟᱨ ᱦᱚᱲ ᱠᱟᱹᱧ ᱧᱮᱞ ᱧᱟᱢᱮᱫ ᱠᱤᱱ᱾ ᱵᱟᱝ᱾ ᱟᱪᱪᱷᱟ᱾ ᱦᱳᱭ, ᱱᱚᱝᱠᱟ ᱨᱮ ᱰᱟᱠᱛᱟᱨ ᱮᱢ ᱞᱟᱹᱭ ᱠᱟᱫᱮᱭᱟ᱾ ᱱᱚᱰᱮ ᱫᱚ ᱮᱠᱷᱚᱱ ᱤᱱᱟᱹ ᱫᱚ ᱰᱟᱠᱛᱟᱨ ᱚᱲᱟᱜ ᱠᱟᱱᱟ᱾ ᱦᱮᱸ? ᱟᱨ ᱠᱚ ᱛᱷᱚᱲᱟ ᱜᱟᱱ ᱫᱚ ᱵᱟᱝ ᱦᱟᱹᱥᱩ ᱜᱮᱭᱟ? ᱠᱮᱴᱮᱡ ᱜᱮ᱾ ᱨᱩᱣᱟᱹ ᱫᱚ ᱥᱟᱞᱟ᱾ ᱠᱮᱴᱮᱡ ᱠᱟᱫᱟᱭ, ᱠᱮᱴᱮᱡ᱾ ᱱᱚᱝᱠᱟ ᱛᱮ ᱯᱤᱥᱴᱟᱞ ᱫᱚ ᱞᱮ ᱨᱩᱣᱟᱹ ᱥᱟᱞᱟ ᱰᱷᱮᱨ ᱮᱢᱟ ᱫᱤᱱ᱾ ᱢᱤᱫ ᱜᱷᱟᱹᱲᱤᱡ ᱯᱚᱨ ᱫᱚ ᱠᱚᱛᱚᱢ ᱠᱟᱜ ᱠᱚᱣᱟ᱾ ᱟᱪᱪᱷᱟ, ᱞᱟᱹᱭ ᱢᱮᱥᱮ, ᱤᱧ ᱫᱚᱧ ᱠᱚᱲᱦᱟ ᱞᱮᱱ ᱜᱮ᱾ ᱪᱟᱞᱟᱜ ᱠᱚᱫᱚ ᱢᱮ᱾ ᱪᱟᱞᱟᱜ ᱠᱚᱫᱚ ᱢᱮ᱾ ᱪᱟᱞᱟᱜ ᱠᱚᱫᱚ ᱢᱮ᱾ ᱚᱱᱟ ᱠᱷᱤᱞᱟᱲᱤ ᱜᱮ ᱵᱟᱢ ᱢᱤᱛᱟᱹᱧ ᱠᱟᱱᱟ᱾ ᱦᱮᱸ, ᱢᱩᱸ ᱨᱮᱦᱚᱸ ᱵᱟᱹᱧ ᱞᱟᱜᱟᱣ᱾ ᱮᱸᱫᱟᱭᱟ, ᱰᱮᱸᱰᱮ ᱜᱤᱫᱽᱨᱟᱹ ᱵᱮᱪᱟᱨᱟ ᱟᱹᱰᱤ ᱛᱟᱹᱯᱤᱥ ᱮ ᱛᱤᱭᱳᱜ ᱠᱮᱫᱤᱧ᱾ ᱮᱸᱫᱟᱭᱟ, ᱱᱤᱭᱟᱹ ᱫᱚ ᱠᱷᱤᱞᱟᱲᱤ ᱠᱟᱱᱟ ᱥᱮ ᱪᱮᱫ ᱱᱩᱭ ᱫᱚ? ᱟᱪᱪᱷᱟ, ᱪᱤᱠᱟᱹᱭᱟᱢ, ᱯᱟᱴᱨᱟᱣ ᱦᱩᱭᱩᱜᱼᱟ᱾ ᱥᱟᱹᱨᱤ ᱮ ᱵᱟᱹᱵᱩ, ᱟᱢᱟᱜ ᱧᱩᱛᱩᱢ ᱫᱚ ᱪᱮᱫ ᱠᱟᱱᱟ ᱜᱚ? ᱤᱧᱟᱹᱜ ᱧᱩᱛᱩᱢ? ᱦᱳᱭ᱾ ᱮᱱᱟᱝ ᱨᱮᱫᱚ ᱵᱟᱢ ᱠᱩᱞᱤ ᱫᱟᱲᱮᱭᱟᱫᱤᱧᱟ᱾ ᱱᱤᱛᱚᱜ ᱫᱚ ᱫᱤᱥᱟᱹᱭᱮᱫᱟ ᱧᱩᱛᱩᱢ᱾ ᱮᱱᱟᱝ ᱢᱟ ᱥᱩᱭ ᱢᱮᱱ ᱜᱤᱧ ᱟᱠᱵᱟᱠᱟᱣ ᱠᱟᱛᱮ ᱦᱤᱲᱤᱧ ᱟᱠᱟᱫ ᱛᱤᱧ ᱧᱩᱛᱩᱢ ᱠᱩᱞᱤ ᱢᱮ᱾ ᱟᱪᱪᱷᱟ, ᱟᱸᱡᱚᱢ ᱢᱮ, ᱤᱧ ᱫᱚ ᱡᱷᱟᱞᱢᱩᱱᱤ᱾ ᱵᱟᱵᱟ, ᱡᱷᱟᱞᱢᱩᱱᱤ? ᱮᱱᱮ ᱟᱹᱞᱩ ᱪᱚᱯ ᱠᱚ ᱵᱟᱠᱚ ᱧᱩᱛᱩᱢ ᱞᱮᱫ ᱢᱮᱭᱟ? ᱪᱮᱫᱟᱜ ᱡᱷᱟᱞᱢᱩᱱᱤ ᱫᱚᱠᱚ ᱧᱩᱛᱩᱢ ᱠᱟᱫᱮᱭᱟ? ᱦᱳᱭ᱾ ᱮ, ᱡᱷᱟᱞᱢᱩᱱᱤ ᱫᱚ ᱵᱟᱝ, ᱡᱷᱚᱞᱢᱩᱱᱤ᱾ ᱮ ᱵᱟᱵᱟ, ᱮ ᱵᱟᱵᱟ, ᱡᱷᱚᱞᱢᱩᱱᱤ, ᱡᱷᱚᱞᱢᱩᱱᱤ, ᱛᱤᱥ ᱠᱷᱚᱱ ᱭᱟ ᱠᱚ ᱥᱟᱯᱷᱟ ᱠᱟᱫᱮᱭᱟ? ᱟᱪᱪᱷᱟ, ᱱᱚᱜᱼᱚᱭ ᱟᱨ ᱪᱮᱫ ᱨᱚᱲ ᱥᱟᱱᱟᱭᱮᱫ ᱢᱮᱭᱟ, ᱩᱥᱟᱹᱨᱟ ᱨᱚᱲ ᱢᱮ᱾ ᱧᱮᱞ ᱢᱮ, ᱦᱮᱸ? ᱪᱮᱫ? ᱤᱧ ᱥᱚᱸᱜᱮ ᱡᱩᱫᱤᱢ ᱵᱟᱯᱞᱟᱭᱮᱱᱟ, ᱦᱳᱭ᱾ ᱞᱟᱹᱭᱟᱢ ᱠᱟᱹᱱᱟᱹᱧ, ᱟᱢᱟᱜ ᱛᱤᱱᱟᱹᱜ ᱦᱚᱨᱚᱜ ᱵᱟᱸᱫᱮ ᱥᱟᱱᱟᱢᱤᱧ ᱠᱩᱞᱟᱹᱣ ᱢᱮᱭᱟ᱾ ᱦᱮᱸ? ᱛᱤᱱᱟᱹᱜ ᱵᱷᱩᱣᱟᱹᱝ ᱢᱮᱱᱟᱜ ᱛᱟᱢᱟ ᱥᱟᱱᱟᱢᱤᱧ ᱮᱥᱮᱫ ᱛᱟᱢᱟ᱾ ᱢᱮᱱᱠᱷᱟᱱ ᱟᱭᱳ ᱦᱚᱲ ᱡᱩᱫᱤ ᱢᱮᱞᱟ ᱨᱮᱱᱟᱜ ᱵᱷᱩᱣᱟᱹᱝ ᱮᱥᱮᱫ ᱛᱮᱢ ᱞᱟᱜᱟ ᱪᱟᱵᱟᱜᱼᱟ ᱵᱟᱝ? ᱪᱮᱫᱟᱜ ᱵᱟᱝ ᱞᱟᱜᱟ? ᱢᱤᱫᱴᱟᱝ ᱵᱷᱩᱣᱟᱹᱝ ᱢᱤᱫᱴᱟᱝ ᱞᱩᱛᱩᱨ ᱨᱮ ᱯᱮ ᱴᱷᱮᱡ ᱵᱷᱩᱜᱟᱹᱜ ᱠᱚᱜᱼᱟ, ᱱᱚᱣᱟᱴᱟᱜ ᱞᱩᱛᱩᱨ ᱨᱮ ᱯᱮ ᱴᱷᱮᱡ ᱵᱷᱩᱜᱟᱹᱜ ᱠᱚᱜᱼᱟ, ᱢᱩ ᱨᱮ ᱵᱟᱨ ᱴᱷᱮᱡ ᱵᱷᱩᱜᱟᱹᱜ ᱠᱚᱜᱼᱟ᱾ ᱥᱟᱞᱟ ᱡᱚᱛᱚ ᱵᱷᱩᱜᱟᱹᱜ ᱨᱮ ᱥᱚᱱᱟ ᱪᱟᱸᱫᱤᱢ ᱠᱩᱞᱤᱧᱟ, ᱛᱚᱵᱮ ᱛᱷᱚᱲᱟᱢ ᱮᱥᱮᱫ ᱛᱟᱭᱟ᱾ ᱮ ᱥᱟᱞᱟ, ᱚᱠᱟᱨᱮᱢ ᱧᱟᱢᱟ ᱩᱱᱟᱹᱜ ᱰᱷᱮᱨ ᱯᱚᱭᱥᱟ, ᱪᱮᱠᱟ ᱮᱥᱮᱫ ᱛᱟᱭᱟ? ᱟᱢ ᱫᱚ ᱪᱮᱫ ᱵᱷᱩᱜᱟᱹᱜ ᱮᱢ ᱵᱩᱡᱷᱟᱹᱣ ᱠᱟᱜ ᱢᱮ? ᱮ ᱭᱟ, ᱩᱱᱠᱩ ᱵᱷᱩᱜᱟᱹᱜ ᱠᱚ, ᱡᱟᱦᱟᱸ ᱯᱮ ᱵᱷᱩᱜᱟᱹᱜ ᱠᱚᱣᱟ ᱢᱚᱬᱮ ᱜᱚᱴᱮᱡ ᱥᱮ᱾ ᱦᱮᱸ᱾ ᱫᱮᱱ, ᱫᱮᱱ, ᱱᱚᱛᱮ ᱞᱟᱹᱭ ᱢᱮ᱾ ᱪᱮᱫ ᱮᱢ ᱞᱟᱹᱭ? ᱟᱨ ᱞᱟᱹᱭ ᱢᱮ᱾ ᱦᱳᱭ, ᱢᱟ ᱩᱥᱟᱹᱨᱟ ᱞᱟᱹᱭ ᱢᱮ᱾ ᱥᱟᱞᱟ ᱩᱱᱤ ᱫᱚ ᱱᱚᱝᱠᱟ ᱨᱮ ᱵᱟᱭ ᱯᱟᱴᱟᱜᱼᱟ᱾ ᱦᱮᱸ᱾ ᱦᱳᱭ᱾ ᱟᱸᱡᱚᱢ ᱢᱮ, ᱦᱳᱭ᱾ ᱦᱮ ᱵᱟᱵᱟ, ᱥᱟᱞᱟ ᱯᱟᱴᱟᱣ ᱛᱮᱜᱮ ᱦᱩᱭᱩᱜ ᱛᱤᱧᱟ᱾ ᱮ, ᱴᱩᱱᱴᱩᱱ ᱟᱡ ᱵᱟᱵᱟ, ᱟᱹᱞᱤᱧᱟᱜ ᱵᱟᱯᱞᱟ ᱨᱮ 2 ᱠᱤᱞᱳ ᱛᱷᱟᱢᱟᱠᱩᱨ ᱫᱷᱟᱨ ᱢᱟ, ᱦᱳᱭ᱾ ᱡᱚᱛᱚ ᱠᱷᱚᱱ ᱞᱟᱹᱴᱩ ᱫᱷᱟᱨ ᱠᱟᱱᱟ ᱵᱚᱱ᱾ ᱱᱚᱛᱮ ᱟᱸᱡᱚᱢ ᱢᱮ᱾ ᱦᱟᱹᱨᱭᱟᱹᱲ ᱜᱮ ᱦᱟᱹᱨᱭᱟᱹᱲ ᱜᱮ ᱫᱷᱟᱹᱨᱛᱤ᱾ ᱦᱟᱹᱨᱭᱟᱹᱲ, ᱦᱟᱹᱨᱭᱟᱹᱲ ᱡᱮᱜᱮᱛ ᱡᱟᱹᱛᱤ ᱛᱤᱧ ᱫᱚ᱾